ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ, ᱛᱮᱦᱮᱧ ᱫᱚ ᱢᱤᱫᱴᱟᱝ ᱡᱟᱦᱟᱸ ᱦᱩᱭ ᱥᱟᱹᱛ ᱮᱱᱟ, WBSSC ᱢᱮᱱᱫᱚ SLST second 2025᱾ ᱟᱨ ᱛᱮᱦᱮᱧ ᱫᱚ ᱱᱚᱣᱟ ᱨᱮᱱᱟᱜ ᱜᱮ ᱢᱤᱫᱴᱟᱝ ᱡᱟᱦᱟᱸ ᱫᱚ ᱠᱩᱠᱞᱤ ᱥᱟᱠᱟᱢ, ᱢᱮᱱᱫᱚ ᱱᱚᱣᱟ ᱫᱚ ᱥᱟᱱᱛᱟᱞᱤ ᱯᱮᱯᱟᱨ ᱨᱮᱱᱟᱜ ᱡᱟᱦᱟᱸ ᱠᱩᱠᱞᱤ ᱥᱟᱠᱟᱢ, ᱚᱱᱟ ᱵᱚᱱ ᱪᱤᱠᱟᱹᱭᱟ᱾ ᱠᱩᱠᱞᱤ ᱠᱚ, 60ᱴᱤ ᱠᱩᱠᱞᱤ ᱨᱮᱱᱟᱜ ᱛᱮᱞᱟ ᱠᱚ, ᱚᱠᱟ ᱠᱚ ᱥᱚᱦᱤ ᱛᱮᱞᱟ ᱦᱩᱭᱩᱜᱼᱟ, ᱚᱱᱟ ᱠᱚᱨᱮᱱᱟᱜ ᱡᱮ ᱱᱤᱛᱚᱜ ᱫᱚ ᱱᱚᱣᱟ ᱠᱩᱠᱞᱤ ᱥᱟᱠᱟᱢ ᱪᱤᱠᱟᱹ ᱮᱱᱟᱞᱤᱥᱤᱥ ᱦᱩᱭᱩᱜᱼᱟ᱾ ᱮᱵᱚᱝ ᱱᱚᱣᱟ ᱞᱮᱠᱟᱛᱮ ᱟᱯᱮ ᱡᱟᱦᱟᱸ ᱵᱤᱱᱤᱰ ᱯᱮ ᱮᱢ ᱠᱮᱫᱟ ᱛᱮᱦᱮᱧ 14/9/2025 ᱛᱟᱹᱨᱤᱠᱷ ᱨᱮ, ᱛᱚ ᱱᱤᱭᱟᱹ ᱢᱤᱫ ᱥᱚᱯᱛᱟ ᱵᱟ 5-6 ᱫᱤᱱ ᱯᱚᱨᱮ ᱠᱷᱟᱱ ᱜᱮ ᱡᱟᱦᱟᱸ ᱫᱚ ᱢᱤᱫᱴᱟᱝ ᱯᱨᱚᱵᱷᱤᱥᱚᱱᱟᱞ ᱮᱱᱥᱟᱨ ᱠᱤ ᱠᱚ ᱟᱯᱞᱳᱰᱟ ᱣᱮᱵᱥᱟᱭᱤᱴ ᱨᱮ, ᱟᱨ ᱱᱚᱣᱟ ᱞᱮᱠᱟᱛᱮ ᱟᱯᱮ ᱯᱮ ᱢᱤᱞᱟᱹᱣ ᱫᱟᱲᱮᱭᱟᱜᱼᱟ᱾ ᱛᱚ ᱤᱱᱟᱹ ᱢᱟᱲᱟᱝ ᱨᱮᱜᱮ ᱛᱮᱦᱮᱧ ᱡᱟᱦᱟᱸ ᱱᱚᱰᱮ ᱠᱚᱛᱚᱠ ᱜᱩᱞᱟᱹ, ᱠᱚᱛᱚᱠ ᱜᱩᱞᱟᱹ ᱫᱚ ᱵᱟᱝ, 60ᱴᱤ ᱠᱩᱠᱞᱤ ᱨᱮᱱᱟᱜ ᱛᱮᱞᱟ ᱜᱮ ᱚᱠᱟ ᱠᱚ ᱚᱯᱥᱮᱱ ᱥᱚᱦᱤ ᱚᱯᱥᱮᱱ ᱠᱟᱱᱟ, ᱡᱮ ᱟᱯᱮ ᱠᱚ ᱚᱠᱟ ᱯᱮ ᱠᱚᱨᱟᱣ ᱦᱚᱴᱚ ᱟᱠᱟᱫᱟ᱾ ᱛᱚ ᱚᱱᱟ ᱞᱮᱠᱟᱛᱮ ᱟᱯᱮ ᱯᱮ ᱱᱚᱣᱟ ᱵᱷᱤᱰᱤᱭᱳ ᱛᱟᱞᱟᱛᱮ ᱟᱯᱮ ᱯᱮ ᱵᱟᱰᱟᱭ ᱫᱟᱲᱮᱭᱟᱜᱼᱟ ᱡᱮ ᱟᱯᱮᱭᱟᱜ 60ᱴᱤ ᱠᱚᱥᱪᱮᱱ ᱨᱮᱱᱟᱜ ᱛᱮᱞᱟ ᱠᱚ ᱛᱤᱱᱟᱹᱜ ᱴᱷᱤᱠᱚᱜ ᱠᱟᱱ ᱛᱟᱯᱮᱭᱟ ᱟᱨ ᱛᱤᱱᱟᱹᱜ ᱵᱟᱝ ᱴᱷᱤᱠᱚᱜ ᱠᱟᱱ ᱛᱟᱯᱮᱭᱟ᱾ ᱚᱱᱟ ᱠᱤᱱᱛᱩ ᱟᱯᱮ ᱯᱚᱨᱚᱵᱚᱨᱛᱤ ᱡᱟᱦᱟᱸ ᱮᱱᱥᱟᱨ ᱠᱤ ᱠᱚ ᱟᱯᱞᱳᱰᱟ ᱣᱮᱵᱥᱟᱭᱤᱴ ᱨᱮ, ᱚᱱᱟᱨᱮ ᱩᱱ ᱥᱚᱢᱚᱭ ᱯᱮ ᱢᱤᱞᱟᱹᱣ ᱫᱟᱲᱮᱭᱟᱜᱼᱟ᱾ ᱡᱟᱭᱦᱳᱠ ᱠᱟᱱᱟ, ᱱᱚᱰᱮ ᱚᱱᱟ ᱞᱮᱠᱟᱛᱮ ᱛᱮᱦᱮᱧ ᱱᱚᱰᱮ ᱠᱩᱠᱞᱤ ᱡᱟᱦᱟᱸ ᱠᱚ ᱢᱮᱱᱟᱜ ᱟᱠᱟᱫᱟ, ᱚᱱᱟ ᱠᱚ ᱟᱜᱮ ᱵᱚᱱ ᱧᱮᱞ ᱞᱮᱜᱮ, ᱦᱮᱸᱥᱮ᱾ ᱯᱳᱭᱞᱳ ᱠᱩᱠᱞᱤ ᱫᱚ ᱦᱩᱭᱩᱜ ᱠᱟᱱᱟ ᱡᱮ ᱯᱳᱭᱞᱳ ᱠᱩᱠᱞᱤ ᱪᱮᱫ ᱞᱟᱹᱭ ᱫᱟᱭ, ᱛᱚ ᱵᱟᱝᱞᱟ ᱮᱵᱚᱝ ᱚᱞᱪᱤᱠᱤ ᱥᱠᱨᱤᱯᱴ ᱛᱮᱜᱮ ᱱᱚᱣᱟ ᱠᱩᱠᱞᱤ ᱥᱟᱠᱟᱢ ᱫᱚ ᱵᱮᱱᱟᱣ ᱞᱮᱱ ᱛᱟᱦᱮᱸ ᱠᱟᱱᱟ, ᱦᱮᱸᱥᱮ᱾ ᱟᱨ ᱠᱩᱠᱞᱤ ᱠᱚᱦᱚᱸ ᱡᱟᱦᱟᱸ ᱫᱚ ᱟᱹᱰᱤ ᱢᱚᱡᱽ ᱮᱵᱚᱝ ᱱᱟᱯᱟᱭ, ᱡᱟᱦᱟᱸ ᱫᱚ ᱢᱤᱫᱴᱟᱝ ᱯᱟᱹᱴᱷᱩᱣᱟᱹ ᱡᱩᱫᱤ ᱡᱟᱦᱟᱸ ᱫᱚ ᱯᱟᱲᱦᱟᱜᱼᱟ, ᱛᱚ ᱩᱱᱤ ᱠᱷᱮᱛᱨᱮ ᱫᱚ ᱠᱤᱱᱛᱩ ᱞᱟᱹᱭ ᱜᱟᱱᱚᱜᱼᱟ ᱡᱮ ᱱᱚᱣᱟ ᱫᱚ 60 ᱨᱮ 60ᱴᱤ ᱠᱩᱠᱞᱤ ᱨᱮᱱᱟᱜ ᱛᱮᱞᱟᱭ ᱧᱟᱢ ᱫᱟᱲᱮᱭᱟᱜᱼᱟ᱾ ᱤᱧ ᱫᱚ ᱟᱨ ᱢᱤᱫᱴᱟᱝ ᱩᱪᱷᱟᱹᱱ, ᱡᱟᱦᱟᱸ ᱫᱚ ᱥᱟᱱᱛᱟᱞᱤ ᱱᱮᱴ ᱥᱮᱴ ᱤᱭᱩᱴᱩᱵᱽ ᱪᱮᱱᱮᱞ ᱠᱷᱚᱱ ᱡᱟᱦᱟᱸ ᱢᱤᱫᱴᱟᱝ ᱮᱱᱟᱣᱩᱱᱥ ᱛᱟᱦᱮᱸ ᱠᱟᱱᱟ ᱡᱮ ᱟᱞᱮ ᱢᱤᱫᱴᱟᱝ ᱠᱳᱨᱥ ᱞᱮ ᱥᱟᱯᱲᱟᱣ ᱞᱮᱫ ᱛᱟᱦᱮᱸ ᱠᱟᱱᱟ, ᱚᱱᱟ ᱨᱮᱱ ᱡᱟᱦᱟᱸ ᱯᱟᱹᱴᱷᱩᱣᱟᱹ ᱠᱚ ᱱᱚᱣᱟ ᱵᱤᱱᱤᱰ ᱠᱚ ᱮᱢ ᱠᱮᱫᱟ, ᱛᱚ ᱩᱱᱠᱩ ᱫᱚ ᱟᱥᱚᱜ ᱠᱟᱹᱱᱟᱹᱧ ᱩᱱᱠᱩ ᱥᱟᱱᱟᱢ ᱠᱚᱜᱮ ᱟᱹᱰᱤ ᱱᱟᱯᱟᱭ ᱮᱵᱚᱝ ᱢᱚᱡᱽ ᱛᱮ ᱵᱤᱱᱤᱰ ᱠᱚ ᱮᱢ ᱟᱠᱟᱫᱟ᱾ ᱦᱮᱸᱥᱮ, ᱮᱵᱚᱝ ᱩᱱᱠᱩᱣᱟᱜ ᱡᱟᱦᱟᱸ ᱚᱨᱡᱚ ᱥᱮ ᱨᱮᱡᱟᱞᱴ, ᱛᱚ ᱚᱱᱟ ᱫᱚ ᱠᱤᱱᱛᱩ ᱟᱹᱰᱤ ᱱᱟᱯᱟᱭ, ᱠᱩᱠᱞᱤ ᱥᱟᱠᱟᱢ ᱧᱮᱞ ᱠᱟᱛᱮ ᱜᱤᱧ ᱵᱩᱡᱷᱟᱹᱣ ᱫᱟᱲᱮᱭᱟᱜ ᱠᱟᱱᱟ᱾ ᱦᱮᱸᱥᱮ, ᱪᱚᱞᱚ ᱛᱟᱦᱞᱮ ᱱᱚᱣᱟ ᱠᱩᱠᱞᱤ ᱨᱮᱱᱟᱜ ᱯᱳᱭᱞᱳ ᱡᱟᱦᱟᱸ ᱠᱩᱠᱞᱤ ᱢᱮᱱᱟᱜ ᱟᱠᱟᱫᱟ, ᱞᱟᱹᱭᱫᱟᱭ 1925 ᱠᱷᱚᱱ 1936 ᱥᱟᱞ ᱫᱚ ᱥᱟᱱᱛᱟᱲᱤ ᱯᱟᱹᱨᱥᱤ ᱞᱟᱹᱜᱤᱫ ᱟᱫᱚᱢ ᱦᱚᱲ ᱫᱚ ᱥᱚᱱᱟ ᱡᱩᱜᱽ ᱠᱚ ᱢᱮᱛᱟᱜᱼᱟ᱾ ᱱᱚᱣᱟ ᱠᱟᱛᱷᱟ ᱫᱚ ᱚᱠᱟᱴᱟᱜ ᱚᱱᱚᱞ ᱯᱩᱛᱷᱤ ᱨᱮ ᱢᱮᱱᱟᱜ ᱟᱠᱟᱫᱟ? ᱱᱚᱰᱮ ᱯᱩᱱᱭᱟ ᱚᱱᱚᱞ ᱯᱩᱛᱷᱤ ᱢᱮᱱᱟᱜ ᱟᱠᱟᱫᱟ, ᱥᱟᱱᱛᱟᱲᱤ ᱚᱱᱚᱞ ᱢᱟᱞᱟ, ᱱᱟᱦᱟᱜ ᱥᱟᱱᱛᱟᱲᱤ ᱚᱱᱚᱞ, ᱡᱩᱰᱟᱹᱥᱤ ᱚᱱᱚᱞ ᱢᱟᱞᱟ ᱟᱨ ᱚᱱᱚᱞ ᱯᱩᱛᱷᱤ᱾ ᱱᱚᱣᱟ ᱠᱚ ᱯᱩᱱᱭᱟ ᱚᱯᱥᱮᱱ ᱢᱩᱫᱽᱨᱮ ᱡᱟᱦᱟᱸ ᱫᱚ ᱥᱚᱦᱤ ᱞᱟᱹᱱᱟᱹᱭ ᱥᱮ ᱥᱚᱦᱤ ᱛᱮᱞᱟ ᱟᱯᱮ ᱚᱠᱟ ᱯᱮ ᱠᱚᱨᱟᱣ ᱟᱠᱟᱫᱟ, ᱛᱚ ᱱᱚᱣᱟ ᱥᱟᱶᱛᱮ ᱟᱯᱮ ᱢᱤᱞᱟᱹᱣ ᱛᱟᱵᱚᱱ ᱯᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ ᱥᱤ ᱦᱩᱭᱩᱜ ᱠᱟᱱᱟ ᱡᱩᱰᱟᱹᱥᱤ ᱚᱱᱚᱞ ᱢᱟᱞᱟ, ᱢᱮᱱᱫᱚ ᱥᱟᱨᱚᱫᱟ ᱯᱨᱚᱥᱟᱫᱽ ᱠᱤᱥᱠᱩ ᱜᱚᱢᱠᱮᱭᱟᱜ ᱡᱟᱦᱟᱸ ᱚᱱᱚᱞ ᱢᱟᱞᱟ ᱯᱩᱛᱷᱤ ᱠᱟᱱᱟ, ᱚᱱᱟ ᱚᱱᱚᱞ ᱢᱟᱞᱟ ᱯᱩᱛᱷᱤ ᱨᱮᱜᱮ ᱠᱤᱱᱛᱩ ᱱᱚᱣᱟ ᱠᱟᱛᱷᱟ ᱫᱚ, ᱢᱮᱱᱫᱚ ᱱᱚᱣᱟ ᱡᱟᱦᱟᱸ ᱠᱟᱛᱷᱟ ᱠᱟᱱᱟ, ᱚᱱᱟ ᱠᱤᱱᱛᱩ ᱢᱮᱱ ᱢᱮᱱᱟᱜ ᱟᱠᱟᱫᱟ, ᱦᱮᱸ ᱥᱮ, ᱡᱮ 1925 ᱠᱷᱚᱱ 1936 ᱥᱟᱞ ᱫᱚ ᱥᱟᱱᱛᱟᱲᱤ ᱯᱟᱹᱨᱥᱤ ᱞᱟᱹᱜᱤᱫ ᱟᱫᱚᱢ ᱦᱚᱲ ᱫᱚ ᱥᱚᱱᱟ ᱡᱩᱜᱽ ᱠᱚ ᱢᱮᱛᱟᱜ ᱠᱟᱱᱟ, ᱦᱮᱸ ᱥᱮ᱾ ᱱᱚᱣᱟ ᱞᱟᱭᱤᱱ ᱫᱚ ᱡᱩᱰᱟᱹᱥᱤ ᱚᱱᱚᱞ ᱢᱟᱞᱟ ᱯᱩᱛᱷᱤ ᱨᱮ ᱢᱮᱱᱟᱜ ᱟᱠᱟᱫᱟ᱾ ᱚᱱᱟ ᱞᱮᱠᱟᱛᱮ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, ᱪᱮᱫ ᱞᱮᱫᱟᱭ ᱴᱷᱟᱹᱠᱩᱨ ᱫᱚ ᱦᱟᱸᱥ ᱦᱟᱸᱥᱞᱤ ᱪᱮᱬᱮ ᱪᱮᱫ ᱨᱮᱱᱮ ᱵᱮᱱᱟᱣ ᱞᱮᱫ ᱠᱤᱱᱟ? ᱱᱚᱰᱮ ᱞᱮᱠᱟᱛᱮ ᱡᱟᱦᱟᱸ ᱚᱯᱥᱮᱱ ᱢᱮᱱᱟᱜ ᱟᱠᱟᱫᱟ, ᱚᱱᱟ ᱠᱚ ᱢᱩᱫᱽᱨᱮ ᱚᱯᱥᱮᱱ ᱠᱚ ᱧᱮᱞ ᱛᱟᱵᱚᱱ ᱯᱮ, ᱡᱟᱦᱟᱸ ᱫᱚ ᱦᱟᱥᱟ ᱨᱮᱱ, ᱥᱤᱨᱚᱢ ᱠᱟᱨᱟᱢ ᱨᱮᱱ, ᱢᱮᱲᱦᱮᱫ ᱨᱮᱱ ᱟᱨ ᱠᱚᱲᱟᱢ ᱢᱟᱹᱭᱞᱟᱹ ᱨᱮᱱ᱾ ᱦᱮᱸᱥᱮ, ᱱᱚᱣᱟ ᱨᱮᱱᱟᱜ ᱡᱟᱦᱟᱸ ᱥᱚᱦᱤ ᱚᱯᱥᱮᱱ, ᱦᱚᱭᱛᱳ ᱟᱹᱰᱤ ᱦᱚᱲ ᱜᱮ ᱦᱟᱥᱟ ᱨᱮᱱ ᱯᱮ ᱞᱟᱹᱭᱟ, ᱟᱹᱰᱤ ᱦᱚᱲ ᱯᱮ ᱞᱟᱹᱭᱟ ᱥᱤᱨᱚᱢ ᱠᱟᱨᱟᱢ ᱨᱮᱱ, ᱟᱨ ᱠᱚᱛᱚᱠ ᱦᱚᱲ ᱯᱮ ᱞᱟᱹᱭᱟ ᱠᱚᱲᱟᱢ ᱢᱟᱹᱭᱞᱟᱹ ᱨᱮᱱ᱾ ᱱᱚᱰᱮ ᱡᱟᱦᱟᱸ ᱢᱮᱱᱟᱜ ᱟᱠᱟᱫᱟ, ᱥᱚᱦᱤ ᱞᱟᱹᱱᱟᱹᱭ ᱥᱮ ᱥᱚᱦᱤ ᱚᱯᱥᱮᱱ ᱞᱮᱠᱟ ᱫᱚ ᱚᱯᱥᱮᱱ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱦᱮᱸᱥᱮ, ᱪᱮᱫᱟᱜ ᱥᱮ ᱟᱵᱚ ᱡᱩᱫᱤ ᱵᱚᱱ ᱧᱮᱞᱟ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱡᱟᱦᱟᱸ ᱯᱩᱛᱷᱤ ᱢᱮᱱᱟᱜ ᱟᱠᱟᱫᱟ, ᱚᱸᱰᱮ ᱡᱩᱫᱤ ᱟᱵᱚ ᱵᱚᱱ ᱧᱮᱞᱟ, ᱛᱚ ᱯᱚᱨᱤᱥᱠᱟᱨ ᱥᱟᱺᱦᱤᱡ ᱥᱮ ᱯᱩᱥᱴᱟᱹᱣ ᱥᱟᱺᱦᱤᱡ ᱚᱞ ᱢᱮᱱᱟᱜ ᱟᱠᱟᱫᱟ, ᱴᱷᱟᱹᱠᱩᱨ ᱫᱚ ᱠᱚᱲᱟᱢ ᱢᱟᱹᱭᱞᱟᱹ ᱨᱮᱱ ᱦᱟᱸᱥ ᱦᱟᱸᱥᱞᱤ ᱪᱮᱬᱮᱭ ᱵᱮᱱᱟᱣ ᱞᱮᱫ ᱠᱤᱱ ᱛᱟᱦᱮᱸ ᱠᱟᱱᱟ᱾ ᱦᱮᱸᱥᱮ, ᱱᱚᱰᱮ ᱡᱟᱦᱟᱸ ᱚᱯᱥᱮᱱ ᱠᱚ ᱢᱮᱱᱟᱜ ᱟᱠᱟᱫᱟ ᱡᱮ ᱦᱟᱥᱟ ᱨᱮᱱ ᱟᱨ ᱥᱤᱨᱚᱢ ᱠᱟᱨᱟᱢ ᱨᱮᱱ, ᱛᱚ ᱥᱤᱨᱚᱢ ᱜᱮᱞᱮ ᱦᱩᱭ ᱠᱚᱜᱼᱟ, ᱥᱤᱨᱚᱢ ᱠᱟᱨᱟᱢ ᱨᱮᱱ ᱫᱚ ᱠᱤᱱᱛᱩ ᱵᱟᱝ᱾ ᱛᱚ ᱚᱱᱟ ᱞᱮᱠᱟᱛᱮ ᱱᱚᱰᱮ ᱡᱟᱦᱟᱸ ᱥᱚᱦᱤ ᱞᱟᱹᱱᱟᱹᱭ ᱥᱮ ᱥᱚᱦᱤ ᱚᱯᱥᱮᱱ ᱫᱚ ᱦᱩᱭᱩᱜ ᱠᱟᱱᱟ ᱚᱯᱥᱮᱱ ᱰᱤ ᱨᱮᱱᱟᱜ᱾ ᱦᱮᱸᱥᱮ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ, ᱢᱮᱱᱫᱚ ᱠᱚᱲᱟᱢ ᱢᱟᱹᱭᱞᱟᱹ ᱨᱮᱱ ᱴᱷᱟᱹᱠᱩᱨ ᱫᱚ ᱦᱟᱸᱥ ᱦᱟᱸᱥᱞᱤ ᱪᱮᱬᱮᱭ ᱵᱮᱱᱟᱣ ᱞᱮᱫ ᱠᱤᱱᱟ᱾ ᱤᱱᱟᱹ ᱯᱚᱨᱮᱨ ᱠᱩᱠᱞᱤ ᱡᱟᱦᱟᱸ ᱢᱮᱱᱟᱜ ᱟᱠᱟᱫᱟ, ᱞᱟᱹᱭᱫᱟᱭ, ᱦᱮᱨᱮᱞ ᱦᱚᱯᱚᱱ ᱨᱮᱭᱟᱜ ᱢᱟᱨᱟᱝ ᱨᱟᱹᱥᱠᱟᱹ ᱫᱚ ᱚᱠᱟ ᱠᱟᱱᱟ? ᱦᱮᱨᱮᱞ ᱦᱚᱯᱚᱱᱟᱜ ᱢᱟᱨᱟᱝ ᱨᱟᱹᱥᱠᱟᱹ ᱫᱚ ᱚᱠᱟᱴᱟᱜ ᱠᱟᱱᱟ? ᱮᱱᱮᱡ ᱥᱮᱨᱮᱧ, ᱦᱟᱹᱠᱩ ᱥᱟᱵ, ᱦᱟᱺᱰᱤ ᱧᱩ ᱮᱵᱚᱝ ᱥᱮᱸᱫᱽᱨᱟ᱾ ᱡᱟᱦᱟᱸ ᱫᱚ ᱱᱚᱰᱮ ᱢᱤᱫᱴᱟᱝ ᱵᱚᱱ ᱞᱟᱹᱭᱮᱫ ᱠᱟᱱᱟ ᱡᱮ ᱡᱟᱦᱟᱸ ᱚᱯᱥᱮᱱ ᱠᱚ ᱢᱩᱫᱽᱨᱮ, ᱯᱩᱱᱭᱟ ᱢᱩᱫᱽᱨᱮ ᱫᱚ ᱥᱮᱸᱫᱽᱨᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱡᱩᱫᱤ ᱱᱚᱣᱟ ᱨᱮᱱᱟᱜ ᱵᱮᱠᱠᱷᱟ ᱵᱚᱱ ᱞᱟᱹᱭᱟ ᱪᱮᱫᱟᱜ, ᱡᱟᱦᱟᱸ ᱫᱚ ᱟᱵᱚᱣᱟᱜ ᱡᱟᱦᱟᱸ ᱫᱚ ᱟᱡᱚᱫᱤᱭᱟᱹ ᱥᱮᱸᱫᱽᱨᱟ, ᱵᱩᱨᱩ ᱥᱮᱸᱫᱽᱨᱟ ᱨᱮᱱᱟᱜ ᱠᱟᱛᱷᱟ ᱢᱮᱱᱟᱜ ᱟᱠᱟᱫᱟ, ᱡᱟᱦᱟᱸ ᱫᱚ ᱢᱤᱫᱴᱟᱝ ᱠᱚᱲᱟ ᱨᱮᱱᱟᱜ ᱡᱟᱦᱟᱸ ᱩᱯᱨᱩᱢ ᱥᱮ ᱯᱚᱨᱤᱪᱚᱭ ᱵᱚᱱ ᱟᱵᱚ ᱵᱚᱱ ᱮᱢ ᱫᱟᱲᱮᱭᱟᱜ ᱠᱟᱱᱟ᱾ ᱡᱟᱦᱟᱸ ᱫᱚ ᱚᱱᱠᱟ ᱠᱟᱛᱷᱟ ᱵᱚᱱ ᱨᱚᱲᱮᱫ ᱠᱟᱱᱟ ᱡᱮ ᱠᱚᱲᱟ ᱦᱚᱯᱚᱱ ᱠᱟᱱ ᱠᱷᱟᱱᱮᱢ ᱡᱟᱦᱟᱸ ᱫᱚ ᱟᱡᱚᱫᱤᱭᱟᱹ ᱥᱮᱸᱫᱽᱨᱟ ᱠᱷᱚᱱ ᱨᱩᱣᱟᱹᱲ ᱦᱤᱡᱩᱜ ᱢᱮ, ᱟᱨ ᱠᱩᱲᱤ ᱜᱤᱫᱽᱨᱟᱹ ᱠᱟᱱ ᱠᱷᱟᱱ ᱟᱢ ᱫᱚ ᱪᱟᱠᱚᱞᱛᱟᱹᱲᱤ ᱯᱟᱛᱟ ᱠᱷᱚᱱ ᱨᱩᱣᱟᱹᱲ ᱦᱤᱡᱩᱜ ᱢᱮ᱾ ᱦᱮᱸ ᱥᱮ, ᱚᱱᱟ ᱞᱮᱠᱟᱛᱮ ᱡᱟᱦᱟᱸ ᱫᱚ ᱱᱚᱰᱮ ᱮᱨᱮᱞ ᱦᱚᱯᱚᱱᱟᱜ ᱢᱟᱨᱟᱝ ᱨᱟᱹᱥᱠᱟᱹ ᱫᱚ ᱦᱩᱭᱩᱜ ᱠᱟᱱᱟ ᱥᱮᱸᱫᱽᱨᱟ ᱠᱟᱨᱠᱟ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ 4 ᱱᱟᱢᱵᱟᱨ ᱨᱮ, 4 ᱱᱟᱢᱵᱟᱨ ᱠᱩᱠᱞᱤ ᱪᱮᱫ ᱞᱟᱹᱭᱫᱟᱭ, ᱵᱮᱵᱩᱡᱽ ᱢᱚᱱ ᱢᱚᱱᱮ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱱᱚᱣᱟ ᱫᱚ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱱᱟᱨᱟᱭᱚᱱ ᱥᱚᱨᱮᱱ ᱛᱚᱲᱮ ᱥᱩᱛᱟᱹᱢ, ᱡᱟᱦᱟᱸ ᱫᱚ ᱩᱱᱤᱭᱟᱜ ᱚᱞ ᱯᱩᱛᱷᱤ ᱚᱱᱚᱬᱦᱮ ᱠᱟᱱᱟ ᱮᱵᱚᱝ ᱚᱱᱟ ᱨᱮᱱᱟᱜ ᱡᱟᱦᱟᱸ ᱚᱱᱚᱬᱦᱮ ᱠᱟᱱᱟ ᱚᱱᱟ ᱚᱱᱚᱬᱦᱮ ᱯᱩᱛᱷᱤ ᱨᱮ ᱢᱮᱱᱟᱜ ᱟᱠᱟᱫᱟ᱾ ᱦᱮᱸ ᱥᱮ, ᱱᱚᱣᱟ ᱨᱮᱱ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱱᱟᱨᱟᱭᱚᱱ ᱥᱚᱨᱮᱱ ᱛᱚᱲᱮ ᱥᱩᱛᱟᱹᱢ ᱵᱮᱵᱩᱡᱽ ᱢᱚᱱᱮ ᱚᱱᱚᱬᱦᱮ ᱨᱮᱱ ᱚᱱᱚᱬᱦᱤᱭᱟᱹ ᱫᱚ ᱠᱟᱱᱟᱭ᱾ ᱤᱱᱟᱹ ᱯᱚᱨᱮ ᱡᱩᱫᱤ ᱵᱚᱱ ᱧᱮᱞᱟ ᱡᱮ 5 ᱱᱟᱢᱵᱟᱨ ᱠᱩᱠᱞᱤ, ᱡᱩᱨᱤ ᱠᱷᱟᱹᱛᱤᱨ ᱜᱟᱭᱟᱱ ᱨᱮ ᱥᱤᱨᱟᱡᱽ ᱨᱟᱡᱟ ᱨᱮᱱ ᱦᱚᱯᱚᱱ ᱫᱚ ᱚᱠᱚᱭ ᱠᱟᱱᱟᱭ? ᱱᱚᱰᱮ ᱫᱚ ᱢᱤᱦᱤᱨ, ᱢᱤᱞᱚᱱ, ᱥᱟᱞᱤᱢ ᱮᱵᱚᱝ ᱨᱟᱦᱤᱢ᱾ ᱢᱤᱦᱤᱨ ᱫᱚᱵᱚᱱ ᱵᱟᱰᱟᱭᱟ ᱡᱟᱦᱟᱸ ᱫᱚ ᱟᱡ ᱵᱚᱠᱚᱛ ᱠᱟᱱᱟᱭ, ᱟᱨ ᱟᱡ ᱦᱚᱯᱚᱱ ᱚᱠᱚᱭ ᱠᱟᱱᱟᱭ ᱚᱸᱰᱮ ᱠᱩᱠᱞᱤ ᱨᱮᱱᱟᱜ ᱛᱮᱞᱟ ᱫᱚ ᱯᱟᱸᱡᱟᱭᱮᱫᱟᱭ, ᱚᱱᱟ ᱞᱮᱠᱟᱛᱮ B ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱦᱮᱸᱥᱮ, ᱤᱱᱟᱹ ᱯᱚᱨᱚᱵᱚᱨᱛᱤ ᱠᱩᱠᱞᱤ ᱡᱩᱫᱤ ᱯᱮ ᱧᱮᱞᱟ, ᱡᱟᱦᱟᱸ ᱫᱚ ᱦᱩᱭᱩᱜ ᱠᱟᱱᱟ 6 ᱱᱟᱢᱵᱟᱨ ᱠᱩᱠᱞᱤ, ᱪᱤᱞᱤᱢᱤᱞᱤ ᱥᱟᱦᱮᱵᱽ ᱢᱮᱱᱛᱮ ᱚᱠᱚᱭᱮ ᱧᱩᱢᱚᱜ ᱠᱟᱱᱟ, ᱛᱟᱦᱮᱸ ᱠᱟᱱᱟ? ᱠᱞᱤᱯᱞᱮᱱᱰ ᱥᱟᱦᱮᱵᱽ, ᱥᱟᱫᱟᱨᱞᱮᱱᱰ ᱥᱟᱦᱮᱵᱽ, ᱥᱤᱠᱞᱟᱨ ᱥᱟᱦᱮᱵᱽ ᱮᱵᱚᱝ ᱨᱳᱡᱮᱱᱞᱮᱱᱰ ᱥᱟᱦᱮᱵᱽ᱾ ᱱᱚᱣᱟ ᱞᱮᱠᱟᱛᱮ ᱡᱟᱦᱟᱸ ᱫᱚ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ A ᱨᱮᱱᱟᱜ, ᱢᱮᱱᱫᱚ ᱠᱞᱤᱯᱞᱮᱱᱰ ᱥᱟᱦᱮᱵᱽ ᱜᱮ ᱪᱤᱞᱤᱢᱤᱞᱤ ᱥᱟᱦᱮᱵᱽ ᱢᱮᱱᱛᱮ ᱧᱩᱢᱚᱜ ᱠᱟᱱ ᱛᱟᱦᱮᱸ ᱠᱟᱱᱟ᱾ ᱥᱮ ᱥᱟᱱᱛᱟᱲ ᱠᱚ ᱢᱤᱥᱚᱱᱟᱨᱤ ᱟᱢᱚᱞ ᱨᱮ ᱥᱮ ᱢᱤᱥᱚᱱᱟᱨᱤ ᱡᱩᱜᱽ ᱨᱮ ᱡᱟᱦᱟᱸ ᱫᱚ ᱪᱤᱞᱤᱢᱤᱞᱤ ᱥᱟᱦᱮᱵᱽ ᱫᱚ ᱠᱞᱤᱯᱞᱮᱱᱰ ᱥᱟᱦᱮᱵᱽ ᱜᱮᱠᱚ ᱧᱩᱢ ᱟᱛᱮ ᱠᱚ ᱦᱚᱦᱚᱣᱟᱭ ᱠᱟᱱ ᱛᱟᱦᱮᱸ ᱠᱟᱱᱟ᱾ ᱤᱱᱟᱹ ᱯᱚᱨᱮ 7 ᱱᱟᱢᱵᱟᱨ ᱠᱩᱠᱞᱤ ᱡᱟᱦᱟᱸ ᱢᱮᱱᱟᱜ ᱟᱠᱟᱫᱟ, ᱱᱚᱰᱮ ᱵᱚᱱ ᱧᱮᱞ ᱮᱫᱟ, ᱱᱚᱣᱟ ᱩᱛᱩ ᱫᱚ ᱟᱹᱰᱤ ᱥᱤᱵᱤᱞ ᱠᱤᱫᱤᱧᱟ, ᱥᱟᱱᱟᱢ ᱦᱚᱲᱟᱜ ᱱᱟ ᱠᱚ ᱡᱟᱹᱯᱤᱫ ᱞᱮᱠᱷᱟᱱ ᱱᱚᱣᱟ ᱥᱤᱞᱯᱤᱧ ᱫᱚᱧ ᱟᱹᱛᱠᱤᱨ ᱜᱮᱭᱟ᱾ ᱱᱚᱣᱟ ᱠᱟᱛᱷᱟ ᱫᱚ ᱚᱠᱟ ᱦᱚᱲ ᱠᱟᱹᱦᱱᱤ ᱠᱷᱚᱱ ᱦᱟᱛᱟᱣ ᱟᱠᱟᱱᱟ? ᱱᱚᱰᱮ ᱵᱚᱱ ᱧᱮᱞ ᱮᱫᱟ, A ᱨᱮ ᱨᱮᱸᱜᱮᱡ ᱦᱚᱲᱟᱜ ᱠᱟᱛᱷᱟ, ᱞᱮᱞᱦᱟ ᱡᱟᱶᱟᱭ ᱜᱚᱢᱠᱮᱛ ᱨᱮᱭᱟᱜ, C ᱨᱮ ᱵᱩᱞ ᱦᱚᱲᱟᱜ ᱠᱟᱛᱷᱟ, ᱟᱨ ᱰᱤ ᱨᱮ ᱢᱤᱫᱴᱟᱝ ᱯᱟᱯᱤ ᱠᱩᱲᱤ ᱨᱮᱭᱟᱜ ᱠᱟᱛᱷᱟ, ᱡᱟᱦᱟᱸ ᱫᱚ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ, ᱢᱮᱱᱫᱚ ᱞᱮᱞᱦᱟ ᱡᱟᱶᱟᱭ ᱜᱚᱢᱠᱮ ᱨᱮᱭᱟᱜ ᱱᱚᱣᱟ ᱠᱟᱹᱦᱱᱤ ᱠᱷᱚᱱ ᱱᱚᱣᱟ ᱠᱟᱛᱷᱟ ᱫᱚ ᱦᱟᱛᱟᱣ ᱠᱟᱱᱟ, ᱥᱮ ᱱᱚᱣᱟ ᱞᱟᱭᱤᱱ ᱫᱚ ᱦᱟᱛᱟᱣ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱵᱟᱹᱯᱲᱤᱡ ᱠᱤᱱ ᱱᱚᱣᱟ ᱠᱟᱹᱦᱱᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱢᱚᱫᱚᱱ ᱢᱳᱦᱚᱱ ᱢᱟᱱᱰᱤ, ᱦᱨᱤᱫᱚᱭ ᱱᱟᱨᱟᱭᱚᱱ ᱢᱚᱱᱰᱚᱞ, ᱰᱚᱢᱟᱱ ᱥᱟᱦᱩ ᱥᱩᱢᱤᱨ ᱟᱨ ᱥᱚᱦᱤᱫ ᱠᱩᱢᱟᱨ ᱵᱷᱳᱣᱢᱤᱠ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ ᱨᱮᱱᱟᱜ, ᱢᱮᱱᱫᱚ ᱦᱨᱤᱫᱚᱭ ᱱᱟᱨᱟᱭᱚᱱ ᱢᱚᱱᱰᱚᱞ ᱱᱚᱣᱟ ᱵᱟᱹᱯᱲᱤᱡ ᱠᱤᱱ ᱠᱟᱹᱦᱱᱤ ᱫᱚᱭ ᱚᱞ ᱟᱠᱟᱫᱟ ᱥᱮ ᱚᱱᱚᱞᱤᱭᱟᱹ ᱠᱟᱱᱟᱭ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱪᱷᱚᱛᱚᱨ ᱯᱩᱛᱤ ᱠᱤᱥᱠᱩ ᱨᱟᱯᱟᱡᱽ, ᱱᱚᱣᱟ ᱯᱩᱛᱷᱤ ᱫᱚ ᱛᱤᱱᱟᱹᱜ ᱥᱟᱞ ᱨᱮ ᱥᱟᱦᱤᱛᱛᱚ ᱮᱠᱟᱰᱮᱢᱤ ᱦᱚᱛᱮᱛᱮ ᱛᱤᱱᱟᱹᱜ ᱥᱟᱞ ᱨᱮ ᱪᱷᱟᱯᱟ ᱫᱚᱲᱦᱟ ᱟᱠᱟᱱᱟ? ᱦᱮᱸᱥᱮ, ᱛᱚ ᱚᱯᱥᱮᱱ ᱮ ᱢᱮᱱᱟᱜ ᱟᱠᱟᱫᱟ 2010, ᱵᱤ ᱢᱮᱱᱟᱜ 2011, ᱥᱤ ᱢᱮᱱᱟᱜ 2012, ᱰᱤ ᱢᱮᱱᱟᱜ ᱟᱠᱟᱫᱟ 2013᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱮ ᱨᱮᱱᱟᱜ, ᱢᱮᱱᱫᱚ 2010᱾ ᱦᱮᱸᱥᱮ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱠᱩᱠᱞᱤ ᱫᱚ ᱢᱮᱱᱟᱜ ᱟᱠᱟᱫᱟ 10 ᱱᱟᱢᱵᱟᱨ ᱨᱮ, ᱡᱮ ᱚᱠᱟᱴᱟᱜ ᱯᱟᱹᱨᱥᱤ ᱥᱤᱨᱡᱚᱱ ᱟᱹᱨᱤ ᱠᱟᱱᱟ? ᱨᱚᱱᱚᱲ ᱟᱹᱨᱤ, ᱫᱷᱟᱹᱛᱩ ᱟᱹᱨᱤ, ᱥᱟᱶᱦᱮᱫ ᱟᱹᱨᱤ ᱟᱨ ᱥᱟᱶᱛᱟ ᱟᱹᱨᱤ᱾ ᱚᱠᱟᱴᱟᱜ ᱫᱚ ᱯᱟᱹᱨᱥᱤ ᱥᱤᱨᱡᱚᱱ ᱟᱹᱨᱤ ᱠᱟᱱᱟ? ᱡᱟᱦᱟᱸ ᱫᱚ ᱱᱚᱰᱮ ᱚᱯᱥᱮᱱ ᱵᱤ ᱞᱮᱠᱟᱛᱮ ᱢᱮᱱᱟᱜ ᱟᱠᱟᱫᱟ, ᱫᱷᱟᱹᱛᱩ ᱥᱤᱫᱽᱫᱷᱟᱱᱛᱚ, ᱦᱮᱸᱥᱮ, ᱢᱮᱱᱫᱚ ᱰᱤᱝ ᱰᱚᱝ ᱛᱷᱤᱭᱳᱨᱤ ᱡᱟᱦᱟᱸ ᱠᱚ ᱞᱮᱠᱟᱛᱮ, ᱚᱱᱠᱟ ᱡᱮᱢᱚᱱ ᱫᱮᱵᱤ ᱥᱤᱫᱽᱫᱷᱟᱱᱛᱚ, ᱛᱟᱨᱯᱚᱨᱮ ᱥᱳᱥᱟᱞ ᱠᱚᱱᱴᱟᱠᱴ ᱛᱷᱤᱭᱳᱨᱤ, ᱦᱮᱸᱥᱮ᱾ ᱛᱚ ᱱᱚᱝᱠᱟᱱᱟᱜ ᱡᱟᱦᱟᱸ ᱟᱹᱨᱤ ᱠᱟᱱᱟ, ᱫᱚ ᱚᱱᱟ ᱫᱚ ᱦᱩᱭᱩᱜ ᱠᱟᱱᱟ ᱫᱷᱟᱹᱛᱩ ᱟᱹᱨᱤ, ᱦᱮᱸᱥᱮ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱫᱚ 11 ᱱᱟᱢᱵᱟᱨ ᱠᱩᱠᱞᱤ ᱧᱮᱞ ᱛᱟᱵᱚᱱ ᱯᱮ, ᱡᱮ ᱪᱮᱫ ᱞᱮᱫᱟᱭ ᱥᱩᱠ ᱟᱨ ᱫᱩᱠ, ᱱᱚᱣᱟ ᱚᱱᱚᱬᱦᱮ ᱫᱚ ᱚᱠᱟ ᱯᱩᱛᱷᱤ ᱨᱮ ᱥᱮᱞᱮᱫ ᱢᱮᱱᱟᱜ ᱟᱠᱟᱫᱟ? ᱚᱱᱚᱬᱦᱮ ᱵᱟᱦᱟ ᱰᱟᱹᱞᱩᱣᱟᱹ, ᱵᱷᱩᱨᱠᱟᱹ ᱤᱯᱤᱞ, ᱟᱱᱛᱩ ᱵᱟᱦᱟ ᱢᱟᱞᱟ ᱟᱨ ᱮᱵᱷᱮᱱ ᱟᱲᱟᱝ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱚᱱᱚᱬᱦᱮ ᱵᱟᱦᱟ ᱰᱷᱟᱹᱞᱩᱣᱟᱹ ᱚᱱᱚᱬᱦᱮ ᱯᱩᱛᱷᱤ ᱨᱮ ᱱᱚᱣᱟ ᱥᱩᱠ ᱟᱨ ᱫᱩᱠ ᱚᱱᱚᱬᱦᱮ ᱫᱚ ᱢᱮᱱᱟᱜ ᱟᱠᱟᱫᱟ᱾ ᱤᱱᱟᱹ ᱯᱚᱨᱮ 12 ᱱᱟᱢᱵᱟᱨ ᱠᱩᱠᱞᱤ, ᱤᱥᱤ 6 ᱡᱟᱱᱩᱣᱟᱨᱤ, ᱱᱚᱣᱟ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱠᱟᱫᱩᱱᱟᱛᱷ ᱵᱟᱥᱠᱮ, ᱱᱟᱨᱟᱭᱚᱱ ᱥᱚᱨᱮᱱ, ᱴᱷᱟᱠᱩᱨ ᱯᱨᱚᱥᱟᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ᱾ ᱱᱚᱣᱟ ᱨᱮᱱᱟᱜ ᱥᱚᱦᱤ ᱞᱟᱹᱱᱟᱹᱭ ᱫᱚ ᱦᱩᱭᱩᱜ ᱠᱟᱱᱟ ᱡᱮ ᱥᱟᱨᱚᱫᱟ ᱯᱨᱚᱥᱟᱫᱽ ᱠᱤᱥᱠᱩ᱾ ᱮᱵᱚᱝ ᱱᱚᱣᱟ ᱤᱥᱤ 6 ᱡᱟᱱᱩᱣᱟᱨᱤ ᱡᱟᱦᱟᱸ ᱚᱱᱚᱬᱦᱮ ᱠᱟᱱᱟ, ᱚᱱᱟ ᱫᱚ ᱵᱷᱩᱨᱠᱟᱹ ᱤᱯᱤᱞ ᱚᱱᱚᱬᱦᱮ ᱠᱟᱱᱟ, ᱥᱮ ᱵᱷᱩᱨᱠᱟᱹ ᱤᱯᱤᱞ ᱚᱱᱚᱬᱦᱮ ᱯᱩᱛᱷᱤ ᱨᱮ ᱱᱚᱣᱟ ᱤᱥᱤ 6 ᱡᱟᱱᱩᱣᱟᱨᱤ ᱚᱱᱚᱬᱦᱮ ᱫᱚ ᱢᱮᱱᱟᱜ ᱟᱠᱟᱫᱟ᱾ ᱤᱱᱟᱹ ᱯᱚᱨᱮ ᱠᱩᱠᱞᱤ ᱡᱩᱫᱤ ᱵᱚᱱ ᱧᱮᱞᱟ, ᱡᱟᱦᱟᱸ ᱫᱚ 13 ᱱᱟᱢᱵᱟᱨ ᱠᱩᱠᱞᱤ, ᱡᱮ ᱞᱟᱛᱟᱨ ᱨᱮᱭᱟᱜ ᱚᱠᱟ ᱠᱟᱹᱦᱱᱤ ᱨᱮᱱ ᱚᱱᱚᱞᱤᱭᱟᱹ ᱫᱚ ᱠᱟᱱᱟᱭ ᱠᱚᱞᱮᱱᱫᱨᱚᱱᱟᱛᱷ ᱢᱟᱱᱰᱤ? ᱯᱳᱭᱞᱳ ᱨᱮ ᱢᱮᱱᱟᱜ ᱟᱠᱟᱫᱟ ᱧᱟᱯᱟᱢ ᱨᱩᱣᱟᱹᱲ, ᱫᱚᱥᱟᱨ ᱨᱮ ᱢᱮᱱᱟᱜ ᱟᱠᱟᱫᱟ ᱛᱤᱨᱮ ᱢᱮᱲᱦᱮᱫ ᱥᱟᱠᱟᱢ ᱡᱤᱣᱤ ᱞᱟᱲᱮᱡ, ᱟᱨᱟᱜ ᱠᱷᱤᱞᱤᱯᱟᱱ, ᱵᱤᱫᱞᱟᱹᱭ ᱠᱟᱥᱳ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ A ᱨᱮᱱᱟᱜ, ᱢᱮᱱᱫᱚ ᱧᱟᱯᱟᱢ ᱨᱩᱣᱟᱹᱲ᱾ ᱦᱮᱸᱥᱮ? ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱚᱱᱟ ᱫᱚ ᱦᱩᱭᱩᱜ ᱠᱟᱱᱟ ᱡᱷᱟᱝᱠᱟᱲᱟ ᱨᱮᱭᱟᱜ ᱠᱩᱲᱤ ᱡᱟᱱᱟᱝ ᱫᱚ ᱪᱮᱫ ᱠᱟᱱᱟ? ᱯᱮ ᱥᱚᱥᱟᱢ, ᱥᱟᱨᱟᱢ, ᱯᱚᱥᱴᱟ ᱮᱵᱚᱝ ᱯᱟᱹᱴᱷᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C ᱨᱮᱱᱟᱜ, ᱢᱮᱱᱫᱚ ᱯᱚᱥᱴᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱪᱮᱫ ᱞᱟᱹᱭᱫᱟᱭ ᱡᱮ 15 ᱱᱟᱢᱵᱟᱨ ᱠᱩᱠᱞᱤ, ᱴᱷᱟᱠᱩᱨ ᱯᱨᱚᱥᱟᱫᱽ ᱢᱩᱨᱢᱩᱣᱟᱜ ᱮᱵᱷᱮᱱ ᱟᱲᱟᱝ ᱥᱮᱨᱮᱧ ᱯᱩᱛᱷᱤ ᱫᱚ ᱯᱳᱭᱞᱳ ᱛᱤᱥ ᱪᱷᱟᱯᱟ ᱥᱚᱫᱚᱨ ᱞᱮᱱᱟ? ᱥᱮᱨᱮᱧ ᱯᱩᱛᱷᱤ ᱥᱮ ᱚᱱᱚᱬᱦᱮ ᱯᱩᱛᱷᱤ ᱦᱩᱭᱩᱜᱼᱟ᱾ ᱛᱚ ᱡᱟᱭᱦᱳᱠ, ᱱᱚᱰᱮ ᱢᱤᱫᱴᱟᱝ ᱠᱟᱛᱷᱟ ᱢᱮᱱᱟᱜ ᱟᱠᱟᱫᱟ, ᱡᱟᱦᱟᱸᱭ ᱫᱚ ᱮᱵᱷᱮᱱ ᱟᱲᱟᱝ ᱚᱱᱚᱬᱦᱮ ᱯᱩᱛᱷᱤ ᱞᱮᱠᱟᱛᱮ᱾ ᱛᱚ ᱱᱚᱣᱟ ᱨᱮᱱᱟᱜ ᱡᱟᱦᱟᱸ ᱪᱷᱟᱯᱟ ᱩᱪᱷᱟᱹᱱ ᱥᱟᱞ ᱫᱚ ᱛᱤᱱᱟᱹᱜ ᱠᱟᱱᱟ? 15 ᱱᱟᱢᱵᱟᱨ ᱠᱩᱠᱞᱤ ᱨᱮᱱᱟᱜ ᱡᱟᱦᱟᱸ ᱛᱮᱞᱟ ᱠᱟᱱᱟ, ᱚᱱᱟ ᱫᱚ ᱦᱩᱭᱩᱜ ᱠᱟᱱᱟ ᱚᱯᱥᱮᱱ ᱱᱟᱢᱵᱟᱨ C, ᱦᱮᱸᱥᱮ? C ᱫᱚ ᱵᱟᱝ ᱠᱟᱱᱟ, B, 1947᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱮᱵᱷᱮᱱ ᱟᱲᱟᱝ ᱥᱮᱨᱮᱧ ᱯᱩᱛᱷᱤ ᱥᱮ ᱚᱱᱚᱬᱦᱮ ᱯᱩᱛᱷᱤ ᱡᱟᱦᱟᱸ ᱜᱮᱵᱚᱱ ᱞᱟᱹᱭ, ᱛᱚ ᱚᱱᱟ ᱥᱮᱨᱮᱧ ᱦᱚᱸ ᱢᱮᱱᱟᱜ ᱟᱠᱟᱫᱟ, ᱚᱱᱚᱬᱦᱮ ᱦᱚᱸ ᱢᱮᱱᱟᱜ ᱟᱠᱟᱫᱟ᱾ ᱛᱚ ᱚᱱᱟ ᱞᱮᱠᱟᱛᱮ ᱡᱟᱦᱟᱸ ᱱᱚᱣᱟ ᱯᱟᱨᱥᱟᱞ ᱥᱟᱞ ᱨᱮᱠᱚ ᱞᱟᱹᱭᱮᱫ ᱠᱟᱱᱟ, ᱚᱱᱟ ᱫᱚ ᱦᱩᱭᱩᱜ ᱠᱟᱱᱟ 1947 ᱥᱟᱞ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, 16 ᱱᱟᱢᱵᱟᱨ ᱠᱩᱠᱞᱤ, ᱵᱚᱸᱜᱟ ᱥᱮ ᱵᱚᱸᱜᱟ ᱛᱟᱞᱟ, ᱱᱚᱣᱟ ᱚᱱᱚᱞ ᱫᱚ ᱚᱠᱟ ᱯᱩᱛᱷᱤ ᱨᱮ ᱢᱮᱱᱟᱜ ᱟᱠᱟᱫᱟ? ᱚᱯᱥᱮᱱ A ᱨᱮ ᱛᱮᱛᱮᱫ ᱛᱩᱢᱟᱹᱞ, B ᱨᱮ ᱱᱟᱦᱟᱜ ᱥᱟᱱᱛᱟᱲᱤ ᱚᱱᱚᱞ, C ᱨᱮ ᱥᱟᱱᱛᱟᱲᱤ ᱚᱱᱚᱞ ᱢᱟᱞᱟ, D ᱨᱮᱱᱟᱜ ᱡᱩᱰᱟᱹᱥᱤ ᱚᱱᱚᱞ ᱢᱟᱞᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱡᱮ 16 C ᱨᱮᱱᱟᱜ C ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱥᱟᱱᱛᱟᱲᱤ ᱚᱱᱚᱞ ᱢᱟᱞᱟ ᱯᱩᱛᱷᱤ ᱨᱮ ᱵᱚᱸᱜᱟ ᱥᱮ ᱵᱚᱸᱜᱟ ᱛᱟᱞᱟ ᱨᱮᱱᱟᱜ ᱡᱟᱦᱟᱸ ᱠᱟᱛᱷᱟ, ᱚᱱᱟ ᱢᱮᱱᱟᱜ ᱟᱠᱟᱫᱟ ᱚᱱᱚᱞ ᱞᱮᱠᱟᱛᱮ᱾ ᱤᱱᱟᱹ ᱯᱚᱨᱮ 17 ᱱᱟᱢᱵᱟᱨ ᱠᱩᱠᱞᱤ, ᱡᱟᱦᱟᱸ ᱫᱚ ᱡᱟᱹᱛᱤ ᱢᱮᱞᱟ ᱫᱚ ᱚᱠᱚᱭᱟᱜ ᱚᱞ ᱚᱱᱚᱬᱦᱮ ᱠᱟᱱᱟ? ᱡᱟᱦᱟᱸ ᱫᱚ ᱱᱚᱣᱟ ᱫᱚ ᱥᱟᱱᱟᱢ ᱠᱚᱯᱮ ᱵᱟᱰᱟᱭ ᱠᱟᱫᱟ, ᱡᱮ ᱢᱮᱱᱫᱚ ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ ᱚᱞ ᱚᱱᱚᱬᱦᱮ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱪᱷᱟᱹᱴᱭᱟᱹᱨ ᱨᱮᱫᱚ ᱪᱮᱫ ᱫᱟᱜ ᱢᱟᱹᱰᱤ ᱠᱚ ᱡᱚᱢᱟ? ᱱᱤᱢ ᱫᱟᱜ ᱢᱟᱹᱰᱤ, ᱜᱩᱲ ᱫᱟᱜ ᱢᱟᱹᱰᱤ, ᱛᱚᱣᱟ ᱢᱟᱹᱰᱤ, ᱢᱮᱱᱫᱚ ᱟᱫᱽᱣᱟ ᱪᱟᱣᱞᱮ ᱢᱟᱹᱰᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱱᱤᱢ ᱫᱟᱜ ᱢᱟᱹᱰᱤ ᱨᱮᱱᱟᱜ ᱠᱟᱛᱷᱟ ᱱᱚᱰᱮ ᱞᱟᱹᱭ ᱠᱟᱱᱟ᱾ ᱪᱷᱟᱹᱴᱭᱟᱹᱨ ᱨᱮᱫᱚ ᱠᱚ ᱪᱤᱠᱟᱹ ᱡᱚᱢᱟ᱾ ᱤᱱᱟᱹ ᱯᱚᱨᱮ ᱡᱟᱦᱟᱸ ᱫᱚ ᱠᱩᱠᱞᱤ ᱱᱟᱢᱵᱟᱨ 19 ᱨᱮ ᱢᱮᱱᱟᱜ ᱟᱠᱟᱫᱟ ᱡᱮ ᱦᱚᱲ ᱥᱚᱝᱵᱟᱫ ᱯᱟᱛᱷᱟᱢ ᱨᱮᱱ ᱫᱚᱥᱟᱨ ᱥᱟᱥᱟᱯᱲᱟᱣᱤᱡ ᱫᱚ ᱚᱠᱚᱭ ᱠᱟᱱᱟᱭ? ᱪᱩᱱᱰᱟᱹ ᱥᱚᱨᱮᱱ ᱥᱤᱯᱟᱦᱤ, ᱠᱮᱵᱚᱞ ᱨᱟᱢ ᱥᱚᱨᱮᱱ ᱯᱟᱹᱭᱠᱟᱹᱱ, ᱰᱚᱢᱟᱱ ᱥᱟᱦᱟ ᱥᱩᱢᱤᱨ ᱟᱨ ᱵᱟᱵᱩᱞᱟᱞ ᱢᱩᱨᱢᱩ ᱟᱹᱫᱤᱵᱟᱹᱥᱤ᱾ ᱱᱚᱰᱮ ᱡᱚᱛᱚ ᱜᱩᱞᱳ ᱢᱮᱱᱟᱜ ᱟᱠᱟᱫ ᱠᱚᱣᱟ, ᱯᱩᱱ ᱦᱚᱲ ᱜᱮ ᱠᱤᱱᱛᱩ ᱱᱚᱣᱟ ᱦᱚᱲ ᱥᱚᱝᱵᱟᱫ ᱯᱟᱛᱷᱟᱢ ᱨᱮᱱ ᱥᱟᱥᱟᱯᱲᱟᱣᱤᱡ ᱞᱮᱠᱟᱛᱮ ᱠᱚ ᱠᱟᱹᱢᱤ ᱟᱠᱟᱫᱟ᱾ ᱱᱚᱰᱮ ᱫᱚ ᱡᱟᱦᱟᱸ ᱫᱚ ᱛᱮᱞᱟᱭ ᱞᱟᱹᱭᱮᱫ ᱠᱟᱱᱟ, ᱟᱫᱚ ᱫᱚᱥᱟᱨ ᱡᱟᱦᱟᱸᱭ ᱥᱟᱥᱟᱯᱲᱟᱣᱤᱡ ᱞᱮᱠᱟᱛᱮ ᱠᱟᱹᱢᱤ ᱠᱟᱱ ᱛᱟᱦᱮᱸ ᱠᱟᱱᱟ, ᱩᱱᱤ ᱫᱚ ᱚᱠᱚᱭ ᱠᱟᱱᱟᱭ? ᱱᱚᱣᱟ ᱨᱮᱱᱟᱜ ᱥᱚᱦᱤ ᱞᱟᱹᱱᱟᱹᱭ ᱦᱩᱭᱩᱜ ᱠᱟᱱᱟ ᱚᱯᱥᱮᱱ ᱵᱤ, ᱢᱮᱱᱫᱚ ᱠᱮᱵᱚᱞ ᱨᱟᱢ ᱥᱚᱨᱮᱱ ᱯᱟᱹᱭᱠᱟᱹᱱ᱾ ᱱᱚᱣᱟᱴᱟᱜ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, ᱫᱷᱚᱨᱚᱢ ᱟᱭᱳ ᱵᱟᱵᱟ ᱜᱟᱭᱟᱱ ᱨᱮ ᱢᱮᱱᱟᱭ ᱫᱷᱚᱨᱚᱢ ᱵᱮᱴᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱨᱟᱡᱮᱱ, ᱥᱩᱨᱮᱱ, ᱵᱤᱨᱟᱢ ᱮᱵᱚᱝ ᱨᱩᱵᱤᱱ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱰᱤ ᱦᱩᱭᱩᱜ ᱠᱟᱱᱟ, ᱢᱮᱱᱫᱚ ᱨᱩᱵᱤᱱ ᱮ ᱛᱟᱦᱮᱸ ᱠᱟᱱᱟ ᱫᱷᱚᱨᱚᱢ ᱵᱮᱴᱟ᱾ ᱦᱮᱸᱥᱮ? ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱢᱮᱱᱟᱜ ᱟᱠᱟᱫᱟ, ᱡᱚᱛᱚ ᱛᱤᱱᱟᱹᱜ ᱞᱮᱠᱟᱱᱟᱜ ᱠᱟᱱᱟ? ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ 22 ᱨᱮ, ᱜᱚᱥᱚ ᱵᱟᱦᱟ ᱨᱮ ᱯᱤᱯᱤᱲᱤ ᱡᱟᱝ ᱜᱟᱭᱟᱱ ᱫᱚ ᱚᱠᱟ ᱯᱩᱛᱷᱤ ᱨᱮ ᱥᱮᱞᱮᱫ ᱢᱮᱱᱟᱜ ᱟᱠᱟᱫᱟ? ᱡᱩᱰᱟᱹᱥᱤ ᱜᱟᱭᱟᱱ ᱢᱟᱞᱟ, ᱜᱟᱭᱟᱱ ᱢᱟᱞᱟ, ᱨᱮᱰᱤᱭᱳ ᱜᱟᱭᱟᱱ ᱮᱵᱚᱝ ᱜᱟᱭᱟᱱ ᱵᱤᱰᱟᱹ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱢᱮᱱᱟᱜ ᱟᱠᱟᱫᱟ, ᱡᱮ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱨᱮᱰᱤᱭᱳ ᱜᱟᱭᱟᱱ ᱯᱩᱛᱷᱤ ᱨᱮ ᱱᱚᱣᱟ ᱜᱟᱭᱟᱱ ᱫᱚ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱫᱚ ᱢᱮᱱᱟᱜ ᱟᱠᱟᱫᱟ 23 ᱱᱟᱢᱵᱟᱨ ᱠᱩᱠᱞᱤ, ᱡᱮ ᱰᱷᱤᱝᱠᱤ ᱵᱩᱴᱟᱹᱢ ᱪᱟᱞᱟᱜ ᱨᱮᱥᱮ ᱞᱳᱵᱳᱜ ᱠᱷᱚᱫᱮᱢ ᱡᱚᱢᱟ, ᱱᱚᱣᱟ ᱫᱚ ᱪᱮᱫ ᱠᱟᱱᱟ? ᱠᱩᱫᱩᱢ, ᱵᱷᱮᱱᱛᱟ ᱠᱟᱛᱷᱟ, ᱜᱤᱫᱽᱨᱟᱹ ᱵᱟᱣᱞᱤ, ᱢᱮᱱ ᱠᱟᱛᱷᱟ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱱᱚᱰᱮ ᱢᱮᱱᱟᱜ ᱟᱠᱟᱫᱟ 24 ᱱᱟᱢᱵᱟᱨ, ᱚᱠᱟ ᱪᱚ ᱦᱟᱯᱮᱱ, ᱱᱚᱣᱟ ᱚᱱᱚᱬᱦᱮ ᱫᱚ ᱚᱠᱟ ᱯᱩᱛᱷᱤ ᱨᱮ ᱥᱮᱞᱮᱫ ᱢᱮᱱᱟᱜᱼᱟ? ᱵᱟᱦᱟ ᱰᱟᱹᱞᱣᱟᱹ, ᱟᱥᱟᱲ ᱵᱤᱱᱛᱤ, ᱵᱷᱩᱨᱠᱟᱹ ᱤᱯᱤᱞ ᱟᱨ ᱠᱤᱨᱛᱚᱱ ᱠᱟᱹᱞᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ, ᱢᱮᱱᱫᱚ ᱟᱥᱟᱲ ᱵᱤᱱᱛᱤ ᱚᱱᱚᱬᱦᱮ ᱯᱩᱛᱷᱤ ᱨᱮ ᱱᱚᱣᱟ ᱚᱠᱟ ᱪᱚ ᱦᱟᱯᱮᱱ ᱚᱱᱚᱬᱦᱮ ᱥᱮᱞᱮᱫ ᱢᱮᱱᱟᱜ ᱟᱠᱟᱫᱟ᱾ ᱤᱱᱟᱹ ᱯᱚᱨᱮ 25 ᱱᱟᱢᱵᱟᱨ ᱡᱟᱦᱟᱸ ᱢᱮᱱᱟᱜ ᱟᱠᱟᱫᱟ, ᱥᱚᱵᱷᱟ ᱨᱮᱱ ᱯᱷᱩᱞᱟᱜ ᱧᱩᱛᱩᱢ ᱫᱚ ᱪᱮᱫ ᱛᱟᱦᱮᱸ ᱠᱟᱱᱟ? ᱱᱚᱣᱟ ᱨᱮ ᱞᱩᱠᱷᱤ, ᱢᱟᱛᱤ, ᱢᱤᱨᱩ, ᱨᱟᱫᱷᱤ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱥᱚᱵᱷᱟ ᱨᱮᱱ ᱜᱟᱛᱮ ᱫᱚ ᱥᱮ ᱯᱷᱩᱞ ᱫᱚ ᱧᱩᱛᱩᱢ ᱫᱚ ᱛᱟᱦᱮᱸ ᱠᱟᱱ ᱛᱟᱭᱟ ᱢᱤᱨᱩ, ᱦᱮᱸ ᱥᱮ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱟᱹᱨᱥᱤ ᱯᱩᱛᱷᱤ ᱨᱮ ᱛᱤᱱᱟᱹᱜ ᱠᱟᱹᱦᱱᱤ ᱢᱮᱱᱟᱜ ᱟᱠᱟᱫᱟ? ᱚᱯᱥᱮᱱ A ᱨᱮ 10, B ᱨᱮ 11, C ᱨᱮ 12 ᱟᱨ D ᱨᱮ 13᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱟᱢᱵᱟᱨ D, ᱢᱮᱱᱫᱚ 13 ᱜᱚᱴᱟᱝ ᱠᱟᱹᱦᱱᱤ ᱢᱮᱱᱟᱜ ᱟᱠᱟᱫᱟ ᱟᱹᱨᱥᱤ ᱦᱩᱰᱤᱧ ᱠᱟᱹᱦᱱᱤ ᱯᱩᱛᱷᱤ ᱨᱮ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, ᱞᱚᱴᱟ ᱫᱟᱜ ᱠᱟᱹᱦᱱᱤ ᱫᱚ ᱚᱠᱚᱭᱮ ᱚᱞ ᱟᱠᱟᱫᱟ? ᱞᱩᱥᱟᱹᱨᱟᱢ ᱥᱚᱨᱮᱱ, ᱥᱟᱦᱮᱵᱽᱨᱟᱢ ᱢᱩᱨᱢᱩ, ᱞᱩᱥᱟᱹᱨᱟᱢ ᱢᱩᱨᱢᱩ, ᱨᱟᱢᱮᱥᱣᱚᱨ ᱢᱩᱨᱢᱩ᱾ ᱚᱯᱥᱮᱱ ᱡᱟᱦᱟᱸ ᱫᱚ ᱦᱩᱭᱩᱜ ᱠᱟᱱᱟ ᱞᱩᱥᱟᱹᱨᱟᱢ ᱢᱩᱨᱢᱩ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸᱥᱮ᱾ ᱤᱱᱟᱹ ᱯᱚᱨᱮ 27 ᱱᱟᱢᱵᱟᱨ ᱫᱚ ᱠᱩᱠᱞᱤ ᱦᱩᱭᱱᱟ᱾ ᱮᱵᱚᱝ 28 ᱱᱟᱢᱵᱟᱨ ᱠᱩᱠᱞᱤ ᱡᱟᱦᱟᱸ ᱫᱚ ᱪᱮᱫ ᱮ ᱞᱟᱹᱭᱮᱫ ᱠᱟᱱᱟ ᱡᱮ ᱵᱷᱟᱨᱚᱛ ᱜᱚᱨᱮᱱ ᱵᱤᱨ ᱦᱚᱯᱚᱱ ᱚᱱᱚᱬᱦᱮ ᱨᱮᱱ ᱚᱱᱚᱬᱦᱤᱭᱟᱹ ᱫᱚ ᱚᱠᱚᱭ ᱠᱟᱱᱟᱭ? ᱦᱮᱸᱥᱮ, ᱵᱷᱟᱨᱚᱛ ᱜᱚᱨᱮᱱ ᱵᱤᱨ ᱦᱚᱯᱚᱱ ᱫᱚ ᱚᱯᱥᱮᱱ ᱱᱟᱢᱵᱟᱨ D ᱦᱩᱭᱩᱜ ᱠᱟᱱᱟ ᱜᱳᱨᱟᱪᱟᱸᱫᱽ ᱴᱩᱰᱩ ᱜᱚᱢᱠᱮᱭᱟᱜ ᱱᱚᱣᱟ ᱚᱱᱚᱬᱦᱮ ᱫᱚ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱡᱩᱰᱟᱹᱥᱤ ᱚᱱᱚᱞ ᱢᱟᱞᱟ ᱫᱚ ᱯᱳᱭᱞᱳ ᱛᱮ ᱚᱠᱟ ᱯᱨᱮᱥ ᱠᱷᱚᱱ ᱪᱷᱟᱯᱟ ᱥᱚᱫᱚᱨ ᱞᱮᱱ ᱛᱟᱦᱮᱸ ᱠᱟᱱᱟ? ᱢᱟᱨᱟᱝ ᱵᱩᱨᱩ ᱯᱨᱮᱥ, ᱢᱟᱨᱥᱟᱞ ᱵᱟᱢᱵᱮᱨ, ᱪᱟᱸᱫᱟᱱ ᱯᱨᱮᱥ, ᱢᱮᱱᱫᱚ ᱯᱩᱨᱩᱞᱤᱭᱟᱹ ᱯᱨᱮᱥ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ A, ᱢᱟᱨᱟᱝ ᱵᱩᱨᱩ ᱯᱨᱮᱥ ᱠᱷᱚᱱ ᱯᱳᱭᱞᱳ ᱡᱩᱰᱟᱹᱥᱤ ᱚᱱᱚᱞ ᱢᱟᱞᱟ ᱯᱩᱛᱷᱤ ᱫᱚ ᱪᱷᱟᱯᱟ ᱥᱚᱫᱚᱨ ᱞᱮᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ, ᱯᱤᱯᱲᱟᱹ ᱨᱮᱱ ᱟᱹᱛᱩ ᱦᱚᱲ ᱠᱚ ᱢᱩᱫᱽᱨᱮ ᱦᱟᱲᱟᱢ ᱩᱛᱟᱹᱨᱤᱡ ᱫᱚ ᱚᱠᱚᱭᱮ ᱛᱟᱦᱮᱸ ᱠᱟᱱᱟ? ᱡᱟᱦᱟᱸ ᱫᱚ ᱚᱯᱥᱮᱱ ᱱᱟᱢᱵᱟᱨ C ᱦᱩᱭᱩᱜ ᱠᱟᱱᱟ ᱥᱚᱦᱤ ᱞᱟᱹᱱᱟᱹᱭ ᱥᱮ ᱯᱟᱹᱪᱩ ᱦᱟᱲᱟᱢ ᱧᱩᱛᱩᱢ ᱛᱮ, ᱡᱟᱦᱟᱸ ᱡᱚᱛᱚ ᱠᱷᱚᱱ ᱦᱟᱲᱟᱢ, ᱢᱟᱱᱮ ᱦᱟᱲᱟᱢ ᱩᱛᱟᱹᱨᱤᱡ ᱮ ᱛᱟᱦᱮᱸ ᱠᱟᱱᱟ, ᱥᱮ ᱡᱚᱛᱚ ᱠᱷᱚᱱ ᱵᱚᱭᱮᱥ ᱛᱮᱭ ᱰᱷᱮᱨ ᱜᱮᱛᱟᱭᱟ᱾ ᱤᱱᱟᱹ ᱯᱚᱨᱮ 31 ᱱᱟᱢᱵᱟᱨ ᱠᱩᱠᱞᱤ, ᱡᱟᱦᱟᱸ ᱯᱩᱛᱷᱤ ᱪᱮᱫ ᱮ ᱞᱟᱹᱭᱫᱟ, ᱦᱟᱡᱟᱨᱤᱵᱟᱜᱽ ᱨᱮᱭᱟᱜ ᱤᱛᱤᱦᱟᱥ ᱯᱩᱛᱷᱤ ᱫᱚ ᱯᱟᱹᱦᱤᱞ ᱛᱤᱥ ᱪᱷᱟᱯᱟ ᱥᱚᱫᱚᱨ ᱞᱮᱱᱟ? ᱡᱟᱦᱟᱸ ᱫᱚ 1900 ᱛᱤᱱᱟᱹᱜ ᱠᱟᱱᱟ? ᱡᱮ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ ᱚᱯᱥᱮᱱ ᱱᱟᱢᱵᱟᱨ A, 1993᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ ᱡᱮ ᱦᱟᱲᱢᱟᱣᱟᱜ ᱵᱮᱱᱟᱣ ᱱᱟᱣᱟ ᱟᱛᱳ ᱨᱮᱱ ᱱᱟᱭᱠᱮ ᱫᱚ ᱚᱠᱚᱭᱮ ᱛᱟᱦᱮᱸ ᱠᱟᱱᱟ? ᱞᱚᱠᱠᱷᱚᱱ, ᱠᱟᱹᱨᱩ, ᱵᱟᱥᱩ ᱮᱵᱚᱝ ᱡᱩᱝᱞᱤ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱥᱤ, ᱢᱮᱱᱫᱚ ᱵᱟᱥᱩᱭ ᱛᱟᱦᱮᱸ ᱠᱟᱱᱟ ᱱᱟᱭᱠᱮ ᱞᱮᱠᱟᱛᱮ᱾ ᱤᱱᱟᱹ ᱯᱚᱨᱮ ᱡᱟᱦᱟᱸ ᱢᱮᱱᱟᱜ ᱟᱠᱟᱫᱟ 33 ᱱᱟᱢᱵᱟᱨ, ᱡᱮ ᱮᱵᱷᱮᱱ ᱥᱟᱠᱣᱟ ᱯᱟᱛᱷᱟᱢ ᱨᱮᱭᱟᱜ ᱢᱟᱨᱮ ᱧᱩᱛᱩᱢ ᱫᱚ ᱪᱮᱫ ᱠᱟᱱᱟ? ᱟᱹᱨᱥᱤ, ᱨᱤᱢᱤᱞ, ᱤᱯᱤᱞ, ᱦᱮᱸᱫᱮ ᱟᱹᱨᱥᱤ᱾ ᱚᱱᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱵᱤ, ᱢᱮᱱᱫᱚ ᱨᱤᱢᱤᱞ᱾ ᱮᱵᱷᱮᱱ ᱥᱟᱠᱣᱟ ᱯᱟᱛᱷᱟᱢ ᱨᱮᱭᱟᱜ ᱢᱟᱨᱮ ᱧᱩᱛᱩᱢ ᱫᱚ ᱦᱩᱭᱩᱜ ᱠᱟᱱᱟ ᱨᱤᱢᱤᱞ᱾ ᱤᱱᱟᱹ ᱯᱚᱨᱮᱨ ᱠᱩᱠᱞᱤ, ᱡᱟᱦᱟᱸ ᱫᱚ ᱪᱮᱫ ᱞᱟᱹᱭᱫᱟᱭ, ᱢᱮᱱᱫᱚ 34 ᱱᱟᱢᱵᱟᱨ ᱠᱩᱠᱞᱤ, ᱡᱟᱦᱟᱸ ᱫᱚ ᱪᱮᱫ ᱞᱟᱹᱭᱫᱟᱭ ᱡᱮ ᱪᱷᱚᱴᱨᱟᱭ ᱫᱮᱥ ᱢᱟᱹᱡᱷᱤ ᱨᱮᱭᱟᱜ ᱠᱟᱛᱷᱟ ᱯᱩᱛᱷᱤ ᱫᱚ ᱛᱤᱱᱟᱹᱜ ᱥᱟᱞ ᱨᱮ ᱯᱟᱹᱦᱤᱞ ᱫᱷᱟᱣ ᱯᱟᱨᱥᱟᱞ ᱞᱮᱱᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ, ᱚᱱᱟ ᱫᱚ ᱚᱯᱥᱮᱱ ᱱᱟᱢᱵᱟᱨ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ 35 ᱨᱮ ᱯᱚᱱᱰᱤᱛ ᱨᱚᱜᱷᱩᱱᱟᱛᱷ ᱢᱩᱨᱢᱩ ᱫᱚ ᱛᱤᱥᱮ ᱜᱩᱨ ᱞᱮᱱᱟ? 1 ᱯᱷᱮᱵᱽᱨᱩᱣᱟᱨᱤ 1982 ᱥᱟᱞ ᱨᱮ, ᱦᱮᱸᱥᱮ᱾ ᱚᱱᱟ ᱦᱩᱭᱩᱜ ᱠᱟᱱᱟ ᱥᱚᱦᱤ ᱞᱟᱹᱱᱟᱹᱭ, ᱱᱚᱣᱟ ᱫᱚ ᱠᱤᱱᱛᱩ ᱥᱟᱱᱟᱢ ᱠᱚᱯᱮ ᱵᱟᱰᱟᱭ ᱜᱮᱭᱟ᱾ ᱤᱱᱟᱹ ᱯᱚᱨᱮ ᱫᱚᱥᱟᱨ ᱠᱩᱠᱞᱤ ᱢᱮᱱᱟᱜ ᱟᱠᱟᱫᱟ, ᱪᱮᱫ ᱞᱟᱹᱭᱫᱟ ᱡᱮ ᱢᱩᱨᱢᱩ ᱯᱟᱹᱨᱤᱥ ᱨᱮᱱ ᱦᱚᱲ ᱠᱚ ᱚᱠᱟ ᱚᱡᱟᱹᱛ ᱞᱮᱱᱠᱷᱟᱱ ᱚᱠᱟ ᱯᱟᱹᱨᱤᱥ ᱨᱮᱱ ᱦᱚᱲ ᱠᱚ ᱡᱟᱹᱛ ᱛᱟᱞᱟ ᱠᱚᱣᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱴᱷᱤᱠᱟ ᱢᱩᱨᱢᱩ᱾ ᱴᱷᱤᱠᱟ ᱢᱩᱨᱢᱩ ᱫᱚ ᱱᱚᱝᱠᱟᱱ ᱢᱤᱫᱴᱟᱝ ᱯᱟᱹᱨᱤᱥ ᱠᱟᱱᱟ, ᱡᱟᱦᱟᱱ ᱡᱟᱹᱛ ᱨᱮᱱ ᱦᱚᱲ ᱜᱮ ᱴᱷᱤᱠᱟᱹ ᱡᱮ ᱚᱡᱟᱹᱛ ᱞᱮᱱᱠᱷᱟᱱ ᱠᱚ ᱩᱱᱠᱩ ᱡᱟᱹᱛ ᱛᱟᱞᱟ ᱠᱚᱣᱟ ᱠᱚ, ᱟᱨ ᱱᱚᱣᱟ ᱞᱮᱠᱟᱛᱮ ᱥᱚᱢᱟᱡᱽ ᱨᱮᱠᱚ ᱟᱨᱚ ᱠᱚ ᱨᱩᱣᱟᱹᱲ ᱟᱹᱜᱩ ᱠᱚᱣᱟ, ᱦᱮᱸᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ 37 ᱱᱟᱢᱵᱟᱨ ᱨᱮ, ᱡᱟᱹᱛ ᱡᱟᱱᱟᱝ ᱨᱮᱭᱟᱜ ᱫᱟᱹᱭᱠᱟᱹ ᱫᱚ ᱚᱠᱟ ᱠᱟᱱᱟ? ᱠᱚᱲᱟ, ᱥᱤᱢ ᱥᱟᱺᱰᱤ, ᱵᱟᱵᱟ ᱥᱮ ᱠᱷᱩᱥᱤ? ᱚᱱᱟ ᱦᱩᱭᱩᱜ ᱠᱟᱱᱟ ᱥᱚᱦᱤ ᱞᱟᱹᱱᱟᱹᱭ ᱥᱮ, ᱚᱠᱟᱴᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ? ᱚᱯᱥᱮᱱ ᱱᱟᱢᱵᱟᱨ ᱡᱟᱦᱟᱸ ᱱᱚᱰᱮ ᱯᱮ ᱧᱮᱞᱮᱫ ᱠᱟᱱᱟ ᱡᱮ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱢᱩᱡ ᱠᱟᱨᱦᱟ ᱵᱷᱮᱱᱛᱟ ᱠᱟᱛᱷᱟ ᱨᱮᱭᱟᱜ ᱢᱟᱱᱮ ᱫᱚ ᱪᱮᱫ ᱠᱟᱱᱟ? ᱫᱟᱠᱟ, ᱠᱷᱟᱹᱡᱟᱹᱲᱤ, ᱛᱟᱵᱮᱱ ᱮᱵᱚᱝ ᱟᱲᱟᱜ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ, ᱱᱚᱣᱟ ᱫᱚ ᱡᱟᱦᱟᱸ ᱫᱚ ᱦᱩᱭᱩᱜ ᱠᱟᱱᱟ ᱡᱮ ᱠᱟᱨᱦᱟ, ᱢᱩᱸᱡ ᱠᱟᱨᱦᱟ, ᱵᱷᱮᱱᱛᱟ ᱠᱟᱛᱷᱟ ᱡᱟᱦᱟᱸ ᱨᱚᱲ ᱟᱵᱚᱱ ᱟᱵᱚ, ᱮᱵᱚᱝ ᱡᱟᱦᱟᱸ ᱞᱮᱠᱟᱛᱮ ᱚᱱᱟ ᱵᱚᱱ ᱵᱮᱵᱚᱦᱟᱨᱮᱫ, ᱚᱠᱟᱨᱮ ᱫᱟᱠᱟ, ᱠᱷᱟᱹᱡᱟᱹᱲᱤ, ᱛᱟᱵᱮᱱ ᱥᱮ ᱟᱲᱟᱜ᱾ ᱱᱚᱣᱟ ᱨᱮᱱᱟᱜ ᱥᱩᱭ ᱥᱮ ᱟᱲᱟᱜ ᱦᱩᱭᱩᱜᱼᱟ ᱢᱚᱱᱮᱭᱮᱫ ᱠᱟᱱᱟ᱾ ᱱᱚᱣᱟ ᱫᱚ ᱛᱟᱦᱮᱱ ᱠᱟᱱᱟ ᱥᱚᱱᱫᱮᱦᱚ ᱨᱮ ᱡᱮ ᱱᱚᱣᱟ ᱴᱷᱤᱠ ᱥᱮ ᱵᱟᱝ ᱴᱷᱤᱠ ᱠᱟᱱᱟ᱾ ᱛᱚ ᱱᱚᱣᱟ ᱞᱮᱠᱟᱛᱮ ᱱᱚᱣᱟᱴᱟᱜ ᱠᱩᱠᱞᱤ ᱨᱮᱱᱟᱜ ᱛᱮᱞᱟ ᱫᱚ ᱚᱱᱠᱟ ᱞᱮᱠᱟ ᱛᱮᱜᱮ ᱫᱚᱦᱚ ᱠᱟᱜ ᱯᱮ, ᱯᱚᱨᱮᱛᱮ ᱵᱟᱰᱟᱭ ᱦᱚᱪᱚ ᱯᱮ ᱦᱩᱭᱩᱜᱼᱟ᱾ ᱱᱚᱣᱟ ᱨᱮᱱᱟᱜ ᱡᱟᱦᱟᱸ ᱥᱩᱭ ᱞᱟᱹᱱᱟᱹᱭ ᱠᱟᱱᱟ ᱡᱮ ᱠᱚᱵᱤ ᱥᱟᱨᱚᱫᱟ ᱯᱨᱚᱥᱟᱫᱽ ᱠᱤᱥᱠᱩ ᱛᱤᱱᱟᱹᱜ ᱥᱟᱞ ᱨᱮ ᱥᱟᱦᱤᱛ ᱨᱮ ᱨᱟᱥᱴᱨᱚᱯᱚᱛᱤ ᱥᱤᱨᱯᱟᱹᱭ ᱧᱟᱢ ᱞᱮᱫ ᱛᱟᱦᱮᱸ ᱠᱟᱱᱟ? ᱱᱚᱣᱟ ᱫᱚ ᱚᱯᱥᱮᱱ ᱵᱤ ᱦᱩᱭᱩᱜ ᱠᱟᱱᱟ, 1973 ᱥᱟᱞ ᱨᱮ ᱠᱚᱵᱤ ᱥᱟᱨᱚᱫᱟ ᱯᱨᱚᱥᱟᱫᱽ ᱠᱤᱥᱠᱩ ᱨᱟᱥᱴᱨᱚᱯᱚᱛᱤ ᱥᱤᱨᱯᱟᱹᱭ ᱦᱟᱢᱮᱴ ᱞᱮᱫ ᱛᱟᱦᱮᱸ ᱠᱟᱱᱟ ᱥᱮᱭ ᱧᱟᱢ ᱞᱮᱫ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ 41 ᱨᱮ, ᱛᱟᱹᱯᱩᱜ ᱠᱮᱪᱮᱫ ᱟᱲᱟᱝ ᱨᱮᱭᱟᱜ ᱫᱟᱹᱭᱠᱟᱹ ᱫᱚ ᱚᱠᱟᱴᱟᱜ ᱠᱟᱱᱟ? ᱚᱯᱥᱮᱱ ᱱᱟᱢᱵᱟᱨ ᱡᱟᱦᱟᱸ ᱫᱚ ᱵᱤ ᱢᱮᱱᱟᱜ ᱟᱠᱟᱫᱟ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱚᱠᱟᱴᱟᱜ ᱫᱚ ᱥᱟᱱᱛᱟᱞᱤ ᱛᱮᱭᱟᱜ ᱯᱟᱹᱨᱥᱤ ᱥᱟᱬᱮᱥ ᱯᱩᱛᱷᱤ ᱠᱟᱱᱟ? ᱱᱟᱦᱟᱜ ᱥᱟᱱᱛᱟᱞᱤ ᱨᱚᱱᱚᱲ, ᱥᱟᱱᱛᱟᱞᱤᱠᱟ ᱵᱷᱟᱥᱟ ᱵᱳᱭᱜᱟᱱᱤᱠ ᱚᱫᱽᱫᱷᱟᱭᱚᱱ ᱨᱚᱱᱚᱲ ᱮᱵᱚᱝ ᱯᱟᱹᱨᱥᱤ ᱯᱟᱸᱡᱟ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱵᱚᱱ ᱧᱮᱞᱟ ᱡᱮ ᱟᱡᱟᱨ ᱜᱟᱭᱟᱱ ᱫᱚ ᱛᱤᱱᱟᱹᱜ ᱥᱟᱹᱦᱤᱛ ᱨᱮ ᱯᱳᱭᱞᱳ ᱨᱮᱰᱤᱭᱳ ᱠᱷᱚᱱ ᱩᱪᱷᱟᱹᱱ ᱞᱮᱱᱟ? ᱚᱱᱟ ᱡᱟᱦᱟᱸ ᱚᱯᱥᱮᱱ ᱢᱮᱱᱟᱜ ᱟᱠᱟᱫᱟ ᱚᱱᱟ ᱠᱚ ᱢᱩᱫᱽᱨᱮ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱨᱮᱱᱟᱜ ᱢᱮᱱᱫᱚ 1999 ᱥᱟᱞ ᱨᱮ ᱯᱳᱭᱞᱳ ᱟᱡᱟᱨ ᱜᱟᱭᱟᱱ ᱫᱚ ᱨᱮᱰᱤᱭᱳ ᱠᱷᱚᱱ ᱩᱪᱷᱟᱹᱱ ᱞᱮᱱ ᱛᱟᱦᱮᱸ ᱠᱟᱱᱟ᱾ ᱤᱱᱟᱹ ᱯᱚᱨᱮ ᱠᱩᱠᱞᱤ ᱡᱟᱦᱟᱸ ᱱᱚᱰᱮ ᱢᱮᱱᱟᱜ ᱟᱠᱟᱫᱟ, ᱡᱩᱫᱤ ᱵᱚᱱ ᱧᱮᱞᱟ ᱡᱟᱦᱟᱸ ᱫᱚ 41 ᱱᱟᱢᱵᱟᱨ ᱥᱮ ᱵᱟᱝ 43 ᱱᱟᱢᱵᱟᱨ ᱠᱩᱠᱞᱤ, ᱡᱮ ᱡᱩᱨᱤ ᱠᱷᱟᱹᱛᱤ ᱜᱟᱭᱟᱱ ᱫᱚ ᱛᱤᱱᱟᱹᱜ ᱥᱟᱹᱦᱤᱛ ᱨᱮ ᱯᱳᱭᱞᱳ ᱯᱟᱨᱥᱟᱞ ᱞᱮᱱᱟ? ᱱᱚᱣᱟ ᱚᱯᱥᱮᱱ ᱠᱚ ᱢᱩᱫᱽᱨᱮ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱮ ᱱᱟᱢᱵᱟᱨ, ᱮ ᱚᱯᱥᱮᱱ ᱨᱮᱱᱟᱜ ᱢᱮᱱᱫᱚ 1986 ᱥᱟᱞ ᱨᱮ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱵᱟᱝ, ᱮ ᱫᱚ ᱵᱟᱝ ᱠᱟᱱᱟ, ᱱᱚᱣᱟ ᱵᱷᱩᱞ ᱠᱟᱱᱟ᱾ ᱡᱟᱦᱟᱸᱧ ᱞᱟᱹᱭ ᱠᱮᱫᱟ ᱡᱮ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ 1988 ᱥᱟᱞ, ᱢᱮᱱᱫᱚ ᱚᱯᱥᱮᱱ ᱥᱤ ᱨᱮᱱᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱦᱮᱸ ᱥᱮ᱾ ᱡᱩᱨᱤ ᱠᱷᱟᱹᱛᱤ ᱜᱟᱭᱟᱱ ᱫᱚ ᱛᱤᱱᱟᱹᱜ ᱥᱟᱹᱦᱤᱛ ᱨᱮ ᱯᱳᱭᱞᱳ ᱯᱟᱨᱥᱟᱞ ᱞᱮᱱ ᱛᱟᱦᱮᱸ ᱠᱟᱱᱟ? ᱤᱱᱟᱹ ᱯᱚᱨᱮ ᱦᱩᱭᱩᱜ ᱠᱟᱱᱟ ᱡᱮ ᱯᱚᱨᱮ ᱠᱩᱠᱞᱤ, ᱢᱟᱹᱱᱩ ᱦᱟᱲᱟᱢ ᱨᱮᱱ ᱢᱚᱬᱮ ᱦᱚᱯᱚᱱ ᱜᱟᱭᱟᱱ ᱫᱚ ᱚᱠᱚᱭᱟᱜ ᱚᱞ ᱠᱟᱱᱟ? ᱡᱟᱦᱟᱸ ᱫᱚ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱵᱟᱫᱚᱞ ᱦᱮᱢᱵᱨᱚᱢ ᱜᱚᱢᱠᱮᱭᱟᱜ ᱱᱚᱣᱟ ᱜᱟᱭᱟᱱ ᱮ ᱚᱞ ᱟᱠᱟᱫᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱢᱟᱹᱱᱩᱣᱟᱜ ᱟᱛᱳ ᱧᱩᱛᱩᱢ ᱫᱚ ᱪᱮᱫ ᱛᱟᱦᱮᱸ ᱠᱟᱱᱟ? ᱰᱩᱝᱨᱤᱰᱤ, ᱦᱮᱸᱥᱟᱜᱰᱤ, ᱛᱤᱞᱟᱹᱭᱰᱤ ᱮᱵᱚᱝ ᱠᱟᱥᱢᱟᱨ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜ ᱠᱟᱱᱟ, ᱚᱱᱟ ᱫᱚ ᱛᱤᱞᱟᱹᱭᱰᱤ᱾ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱡᱚᱛᱷᱟᱛ ᱛᱮᱞᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱢᱮᱱᱟᱜ ᱟᱠᱟᱫᱟ 46 ᱱᱟᱢᱵᱟᱨ ᱨᱮ, ᱡᱮ ᱦᱚᱲ ᱥᱮᱨᱮᱧ ᱯᱩᱛᱷᱤ ᱨᱮᱱ ᱚᱱᱚᱞᱤᱭᱟᱹ ᱫᱚ ᱚᱠᱚᱭ ᱠᱟᱱᱟᱭ? ᱥᱟᱹᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ, ᱵᱟᱵᱩᱞᱟᱞ ᱢᱩᱨᱢᱩ ᱟᱹᱫᱤᱵᱟᱹᱥᱤ, ᱵᱷᱟᱜᱽᱵᱚᱛ ᱢᱩᱨᱢᱩ ᱴᱷᱟᱹᱠᱩᱨ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱚᱯᱥᱮᱱ ᱫᱚ ᱠᱤᱱᱛᱩ ᱵᱟᱨᱭᱟ ᱛᱮᱞᱟ ᱞᱮᱠᱟ ᱛᱮᱦᱚᱸ ᱞᱮᱠᱷᱟ ᱜᱟᱱᱚᱜᱼᱟ᱾ ᱡᱩᱫᱤ ᱵᱚᱱ ᱞᱟᱹᱭᱟ ᱯᱚᱱᱰᱤᱛ ᱨᱚᱜᱷᱩᱱᱟᱛᱷ ᱢᱩᱨᱢᱩ ᱦᱚᱲ ᱥᱮᱨᱮᱧ ᱯᱩᱛᱷᱤ ᱢᱮᱱᱟᱜ ᱟᱠᱟᱫ ᱛᱟᱭᱟ, ᱟᱨ ᱵᱟᱵᱩᱞᱟᱞ ᱢᱩᱨᱢᱩ ᱡᱟᱦᱟᱸ ᱯᱩᱛᱷᱤ ᱢᱮᱱᱟᱜ ᱟᱠᱟᱫ ᱛᱟᱭᱟ, ᱩᱱᱤᱭᱟᱜ ᱦᱚᱸ ᱢᱤᱫᱴᱟᱝ ᱦᱚᱲ ᱥᱮᱨᱮᱧ ᱯᱩᱛᱷᱤ ᱢᱮᱱᱟᱜ ᱟᱠᱟᱫ ᱛᱟᱭᱟ᱾ ᱛᱚ ᱱᱚᱣᱟ ᱨᱮᱱᱟᱜ ᱡᱟᱦᱟᱸ ᱚᱯᱥᱮᱱ ᱛᱮᱞᱟ ᱫᱚ ᱠᱤᱱᱛᱩ ᱡᱩᱫᱤ ᱚᱠᱟᱴᱟᱜ ᱵᱚᱱ ᱵᱟᱪᱷᱟᱣᱟ, ᱚᱱᱟ ᱞᱟᱹᱜᱤᱫ ᱵᱟᱨᱭᱟ ᱠᱤᱱᱛᱩ ᱛᱮᱞᱟ ᱞᱟᱹᱭ ᱜᱟᱱᱚᱜᱼᱟ, ᱦᱮᱸᱥᱮ᱾ ᱠᱤᱱᱛᱩ ᱱᱚᱣᱟ ᱯᱩᱛᱷᱤ ᱫᱚ ᱠᱤᱱᱛᱩ ᱚᱱᱚᱞᱤᱭᱟᱹ ᱫᱚ ᱚᱠᱚᱭ ᱠᱟᱱᱟᱭ? ᱚᱱᱚᱞᱤᱭᱟᱹ ᱫᱚ ᱠᱤᱱᱛᱩ ᱵᱟᱵᱩᱞᱟᱞ ᱢᱩᱨᱢᱩ ᱦᱚᱸ ᱚᱱᱚᱞᱤᱭᱟᱹ ᱞᱮᱠᱟᱛᱮ ᱞᱟᱹᱭ ᱜᱟᱱᱚᱜᱼᱟ, ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱸ ᱠᱤᱱᱛᱩ ᱚᱱᱚᱞᱤᱭᱟᱹ ᱞᱮᱠᱟᱛᱮ ᱞᱟᱹᱭ ᱜᱟᱱᱚᱜᱼᱟ, ᱦᱮᱸᱥᱮ᱾ ᱱᱚᱣᱟ ᱢᱤᱫᱴᱟᱝ ᱡᱟᱦᱟᱸ ᱫᱚ ᱠᱩᱠᱞᱤ ᱨᱮ ᱡᱟᱦᱟᱸ ᱫᱚ ᱪᱮᱞᱮᱧᱡᱽ ᱥᱮ ᱮᱱᱥᱟᱨ ᱠᱤ ᱠᱟᱹᱴᱤᱡ ᱧᱮᱞ ᱦᱩᱭᱩᱜ ᱛᱟᱵᱚᱱᱟ ᱡᱮ ᱚᱠᱟᱴᱟᱜ ᱠᱚ ᱥᱟᱵᱮ ᱠᱟᱱᱟ ᱚᱠᱟ ᱞᱮᱠᱟᱛᱮ, ᱦᱮᱸᱥᱮ᱾ ᱤᱱᱟᱹ ᱯᱚᱨᱮ ᱠᱩᱠᱞᱤ ᱡᱟᱦᱟᱸ ᱫᱚᱵᱚᱱ ᱧᱮᱞᱟ ᱡᱮ ᱦᱟᱲᱢᱟ ᱨᱮᱱ ᱮᱨᱟᱣᱟᱜ ᱧᱩᱛᱩᱢ ᱫᱚ ᱪᱮᱫ ᱛᱟᱦᱮᱸ ᱠᱟᱱᱟ? ᱚᱯᱥᱮᱱ ᱥᱤ ᱱᱟᱢᱵᱟᱨ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱢᱮᱱᱫᱚ ᱢᱩᱱᱤᱭᱟᱹ᱾ ᱤᱱᱟᱹ ᱯᱚᱨᱮ ᱠᱩᱠᱞᱤ ᱡᱟᱦᱟᱸ ᱫᱚ ᱦᱩᱭᱩᱜ ᱠᱟᱱᱟ ᱡᱮ ᱥᱟᱱᱛᱟᱲ ᱨᱚᱱᱚᱲ ᱨᱮ ᱟᱹᱲᱟᱹ ᱯᱟᱹᱨᱤᱥ ᱫᱚ ᱛᱤᱱᱟᱹᱜ ᱞᱮᱠᱟᱱᱟᱜ ᱠᱟᱱᱟ? ᱡᱟᱦᱟᱸ ᱫᱚ ᱟᱵᱚ ᱵᱚᱱ ᱧᱮᱞ ᱠᱟᱫᱟ ᱡᱮ ᱚᱯᱥᱮᱱ ᱱᱟᱢᱵᱟᱨ ᱰᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱮᱨ ᱠᱩᱠᱞᱤ ᱡᱟᱦᱟᱸ ᱢᱮᱱᱟᱜ ᱟᱠᱟᱫᱟ ᱡᱮ 55 ᱱᱟᱢᱵᱟᱨ ᱠᱩᱠᱞᱤ, 55 ᱱᱟᱢᱵᱟᱨ ᱫᱚ ᱵᱟᱝ ᱠᱟᱱᱟ, 48, 49, ᱡᱟᱦᱟᱸ ᱫᱚ ᱢᱤᱫᱴᱟᱝ ᱜᱩᱲ ᱥᱟᱠᱱᱟᱢ ᱠᱤᱱᱛᱩ ᱞᱟᱦᱟ ᱛᱟᱭᱚᱢ ᱠᱟᱱᱟ᱾ ᱱᱚᱰᱮ ᱡᱟᱦᱟᱸ ᱵᱚᱱ ᱧᱮᱞ ᱮᱫᱟ 55 ᱱᱟᱢᱵᱟᱨ ᱠᱩᱠᱞᱤ, ᱡᱮ ᱱᱚᱣᱟ ᱠᱩᱠᱞᱤ ᱜᱮᱵᱚᱱ ᱧᱮᱞ ᱞᱮᱜᱮ, ᱱᱚᱣᱟ ᱨᱮᱱᱟᱜ ᱛᱮᱞᱟ ᱪᱮᱫ ᱦᱩᱭᱩᱜ ᱠᱟᱱᱟ, ᱡᱮ ᱱᱚᱰᱮ ᱞᱟᱹᱭ ᱫᱟᱭ ᱢᱚᱬᱮ ᱥᱤᱧ ᱢᱚᱬᱮ ᱧᱤᱫᱟᱹ ᱯᱩᱛᱷᱤ ᱫᱚ ᱛᱤᱱᱟᱹᱜ ᱥᱟᱹᱦᱤᱛ ᱨᱮ ᱯᱳᱭᱞᱳ ᱪᱷᱟᱯᱟ ᱯᱟᱨᱥᱟᱞ ᱟᱠᱟᱱᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱮ, 1986 ᱥᱟᱞ ᱨᱮ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱦᱮᱸᱥᱮ, 1986 ᱥᱟᱞ ᱨᱮ᱾ ᱤᱱᱟᱹ ᱯᱚᱨᱮ 56 ᱡᱟᱦᱟᱸ ᱦᱩᱭᱩᱜ ᱠᱟᱱᱟ, ᱥᱤᱞᱤ ᱯᱟᱛᱷᱟᱢ ᱨᱮᱭᱟᱜ ᱮᱛᱚᱦᱚᱵ ᱫᱚ ᱛᱤᱱᱟᱹᱜ ᱪᱟᱸᱫᱚᱠᱤᱭᱟᱹ ᱞᱮᱠᱟᱛᱮ ᱦᱩᱭ ᱞᱮᱱᱟ? 2 ᱪᱟᱸᱫᱚᱠᱤᱭᱟᱹ, 3 ᱪᱟᱸᱫᱚᱠᱤᱭᱟᱹ, 1 ᱪᱟᱸᱫᱚᱠᱤᱭᱟᱹ, 6 ᱪᱟᱸᱫᱚᱠᱤᱭᱟᱹ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ B ᱨᱮᱱᱟᱜ, ᱢᱮᱱᱫᱚ ᱯᱮ ᱪᱟᱸᱫᱳᱠᱤᱭᱟᱹ ᱞᱮᱠᱟᱛᱮ ᱯᱳᱭᱞᱳ ᱱᱚᱣᱟ ᱥᱤᱞᱤ ᱯᱟᱛᱷᱟᱢ ᱫᱚ ᱩᱪᱷᱟᱹᱱ ᱮ ᱮᱛᱚᱦᱚᱵ ᱞᱮᱫ ᱛᱟᱦᱮᱸ ᱠᱟᱱᱟ᱾ ᱮᱵᱚᱝ ᱱᱤᱛᱚᱜ ᱫᱚ ᱡᱟᱦᱟᱸ ᱫᱚ ᱢᱤᱫ ᱪᱟᱸᱫᱳᱠᱤᱭᱟᱹ ᱞᱮᱠᱟᱛᱮ ᱩᱪᱷᱟᱹᱱᱚᱜ ᱠᱟᱱᱟ᱾ ᱤᱱᱟᱹ ᱯᱚᱨᱮ 57 ᱱᱟᱢᱵᱟᱨ ᱠᱩᱠᱞᱤ, ᱡᱟᱦᱟᱸ ᱫᱚ ᱱᱟᱭᱠᱮ ᱢᱚᱝᱜᱚᱞ ᱪᱚᱸᱫᱽᱨᱚ ᱛᱩᱞᱩᱠ ᱞᱩᱢᱟᱹᱝ ᱥᱚᱨᱮᱱᱟᱜ ᱡᱚᱢᱥᱤᱢ ᱵᱤᱱᱛᱤ ᱫᱚ ᱵᱟᱝᱞᱟ ᱛᱤᱱᱟᱹᱜ ᱥᱟᱞ ᱨᱮ ᱯᱟᱨᱥᱟᱞ ᱞᱮᱱᱟ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ C, ᱢᱮᱱᱫᱚ 1350 ᱥᱟᱹᱦᱤᱛ ᱨᱮ, ᱦᱮᱸᱥᱮ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ 58 ᱱᱟᱢᱵᱟᱨ, ᱡᱮ ᱢᱟᱱᱩ ᱟᱨ ᱢᱟᱹᱛᱤᱭᱟᱜ ᱯᱳᱭᱞᱳ ᱧᱮᱯᱮᱞ ᱫᱚ ᱚᱠᱟᱨᱮ ᱦᱩᱭ ᱞᱮᱱ ᱛᱟᱦᱮᱸ ᱠᱟᱱᱟ? ᱚᱞᱚᱜ ᱟᱥᱲᱟ ᱨᱮ, ᱫᱚᱝ ᱥᱟᱞ ᱨᱮ, ᱜᱩᱯᱤ ᱴᱟᱺᱰᱤ ᱨᱮ, ᱮᱱᱮᱡ ᱟᱠᱷᱲᱟ ᱨᱮ᱾ ᱧᱮᱯᱮᱞ ᱵᱚᱞᱛᱮ ᱡᱟᱦᱟᱸ ᱫᱚ ᱫᱩᱞᱟᱹᱲ ᱫᱩᱯᱩᱞᱤ ᱨᱮᱭᱟᱜ ᱡᱟᱦᱟᱸ ᱧᱮᱯᱮᱞ ᱠᱟᱛᱷᱟ, ᱚᱱᱠᱟ ᱞᱮᱠᱟᱛᱮ ᱧᱮᱯᱮᱞ ᱨᱮᱱᱟᱜ ᱠᱟᱛᱷᱟ ᱫᱚ ᱞᱟᱹᱭ ᱠᱟᱱᱟ, ᱦᱮᱸ ᱥᱮ᱾ ᱱᱚᱣᱟ ᱞᱮᱠᱟᱛᱮ ᱡᱩᱫᱤ ᱵᱚᱱ ᱞᱟᱹᱭᱟ ᱚᱞᱚᱜ ᱟᱥᱲᱟ ᱨᱮ, ᱠᱤᱱᱛᱩ ᱥᱟᱱᱟᱢ ᱦᱚᱲ ᱠᱤᱱ ᱚᱸᱰᱮ ᱜᱮ ᱵᱟᱱᱟ ᱦᱚᱲ ᱢᱤᱫ ᱛᱮᱠᱤᱱ ᱚᱞᱚᱜ ᱯᱟᱲᱦᱟᱜ ᱠᱟᱱ ᱛᱟᱦᱮᱸ ᱠᱟᱱᱟ ᱮᱵᱚᱝ ᱥᱩᱨ ᱥᱩᱯᱩᱨ ᱟᱹᱛᱩ ᱚᱲᱟᱜ, ᱟᱹᱛᱩ ᱨᱮᱱ ᱠᱟᱱᱟ ᱠᱤᱱ᱾ ᱛᱚ ᱚᱱᱟ ᱞᱮᱠᱟ ᱛᱮᱫᱚ ᱵᱟᱝ ᱠᱟᱱ ᱛᱟᱦᱮᱸ, ᱠᱤᱱᱛᱩ ᱟᱹᱠᱤᱱᱟᱜ ᱡᱟᱦᱟᱸ ᱧᱮᱯᱮᱞ ᱨᱮᱱᱟᱜ ᱡᱟᱦᱟᱸ ᱠᱟᱛᱷᱟ ᱱᱚᱰᱮ ᱮᱱᱮᱡ ᱟᱠᱷᱲᱟ ᱨᱮ ᱦᱩᱭᱩᱜ ᱠᱟᱱᱟ ᱡᱚᱛᱷᱟᱛ ᱛᱮᱞᱟ ᱥᱮ ᱥᱚᱦᱤ ᱞᱟᱹᱱᱟᱹᱭ ᱞᱮᱠᱟᱛᱮ, ᱦᱮᱸ ᱥᱮ᱾ ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ ᱠᱩᱫᱩᱢ ᱨᱮ ᱠᱩᱲᱤᱫ ᱠᱩᱲᱤᱫ, ᱡᱟᱦᱟᱸ ᱫᱚ ᱫᱟᱨᱮ ᱵᱟᱹᱱᱩᱜ, ᱰᱟᱹᱨ ᱵᱟᱹᱱᱩᱜ, ᱨᱮᱦᱮᱫ ᱵᱟᱹᱱᱩᱜ, ᱥᱮᱫᱮᱫ ᱵᱟᱹᱱᱩᱜ, ᱟᱥᱢᱟᱱ ᱨᱮ ᱧᱮᱞᱚᱜ ᱜᱚᱲᱚᱢ ᱮᱠᱮᱱ ᱜᱚᱡ ᱥᱟᱠᱟᱢ, ᱢᱟ ᱞᱟᱹᱭ ᱢᱮ ᱪᱮᱫ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱡᱮᱢᱚᱱ ᱟᱵᱚ ᱚᱯᱥᱮᱱ B ᱦᱩᱭᱩᱜ ᱠᱟᱱᱟ, ᱵᱷᱟᱱᱰᱳ, ᱦᱮᱸ ᱥᱮ᱾ ᱤᱱᱟᱹ ᱯᱚᱨᱮ ᱡᱟᱦᱟᱸ ᱫᱚ 66 ᱱᱟᱢᱵᱟᱨ ᱠᱩᱠᱞᱤ, ᱡᱟᱦᱟᱸ ᱫᱚ ᱢᱮᱱᱟᱜ ᱟᱠᱟᱫᱟ, ᱪᱮᱫ ᱞᱮᱫᱟᱭ ᱵᱤᱫᱩ ᱪᱟᱸᱫᱟᱱ ᱜᱟᱭᱟᱱ ᱨᱮ ᱪᱟᱸᱫᱟᱱ ᱫᱚ ᱚᱠᱟ ᱜᱟᱲ ᱨᱮᱱᱮ ᱛᱟᱦᱮᱸ ᱠᱟᱱᱟ? ᱱᱚᱣᱟ ᱫᱚ ᱪᱟᱹᱭ ᱜᱟᱲ ᱨᱮᱱ, ᱚᱯᱥᱮᱱ A ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱡᱟᱦᱟᱸ ᱠᱩᱠᱞᱤ ᱢᱮᱱᱟᱜ ᱟᱠᱟᱫᱟ, ᱢᱮᱱᱫᱚ ᱠᱩᱠᱞᱤ ᱫᱚ ᱵᱟᱝ, ᱢᱟᱱᱮ ᱥᱟᱠᱟᱢ ᱫᱚ ᱵᱚᱞᱛᱮ ᱩᱞᱴᱟᱹ ᱯᱟᱞᱴᱟ ᱞᱮᱱᱟ, ᱡᱮ ᱠᱩᱠᱞᱤ ᱥᱟᱠᱟᱢ ᱢᱤᱫᱴᱟᱝ ᱦᱟᱱᱛᱮ ᱱᱟᱛᱮ ᱞᱮᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ 49 ᱨᱮᱱᱟᱜ᱾ 49 ᱨᱮ ᱪᱮᱫ ᱞᱟᱹᱭᱮᱫ ᱠᱟᱱᱟ ᱡᱮ ᱢᱟᱱᱩ ᱦᱟᱲᱟᱢ ᱨᱮᱱ ᱢᱚᱬᱮ ᱦᱚᱯᱚᱱ ᱜᱟᱭᱟᱱ ᱨᱮ ᱢᱟᱱᱩ ᱦᱟᱲᱟᱢ ᱨᱮᱱ ᱢᱟᱨᱟᱝ ᱦᱚᱯᱚᱱᱟᱜ ᱧᱩᱛᱩᱢ ᱫᱚ ᱪᱮᱫ ᱛᱟᱦᱮᱸ ᱠᱟᱱᱟ? ᱢᱚᱫᱚᱱ, ᱢᱩᱫᱟᱹᱢ, ᱢᱚᱥᱚᱭ ᱮᱵᱚᱝ ᱢᱚᱱᱚᱢᱚᱛᱛᱷᱚ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ A ᱫᱚ ᱵᱟᱝ, B ᱠᱟᱱᱟ ᱥᱚᱦᱤ ᱞᱟᱹᱱᱟᱹᱭ᱾ ᱚᱱᱟ ᱢᱩᱫᱟᱹᱢᱮ ᱛᱟᱦᱮᱸ ᱠᱟᱱᱟ ᱢᱟᱱᱩ ᱦᱟᱲᱟᱢ ᱨᱮᱱ ᱢᱟᱨᱟᱝ ᱠᱚᱲᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱪᱮᱫ ᱞᱟᱹᱭᱫᱟᱭ ᱡᱮ An Introduction to the Santali Language, ᱱᱚᱣᱟ ᱯᱩᱛᱷᱤ ᱫᱚ ᱚᱠᱚᱭᱮ ᱚᱞ ᱟᱠᱟᱫᱟ? ᱦᱮᱸᱥᱮ, ᱱᱚᱣᱟ ᱫᱚ ᱚᱯᱥᱮᱱ ᱱᱟᱢᱵᱟᱨ A ᱦᱩᱭᱩᱜ ᱠᱟᱱᱟ ᱨᱮᱵᱷᱟᱨᱮᱱᱰ ᱡᱮ ᱯᱷᱤᱞᱤᱯᱥ, ᱢᱤᱥᱚᱱᱟᱨᱤ ᱥᱟᱦᱮᱵᱟᱜ ᱚᱞ ᱯᱩᱛᱷᱤ ᱠᱟᱱᱟ᱾ ᱤᱱᱟᱹ ᱯᱚᱨᱮ ᱡᱟᱦᱟᱸ ᱫᱚ 101 ᱠᱟᱹᱦᱱᱤ ᱯᱩᱛᱷᱤ ᱫᱚ ᱛᱤᱱᱟᱹᱜ ᱥᱟᱞ ᱨᱮ ᱪᱷᱟᱯᱟ ᱥᱚᱫᱚᱨ ᱞᱮᱱ ᱛᱟᱦᱮᱸ ᱠᱟᱱᱟ? ᱥᱟᱹᱦᱤ ᱚᱯᱥᱮᱱ ᱥᱮ ᱥᱟᱹᱦᱤ ᱞᱟᱹᱱᱟᱹᱭ ᱫᱚ ᱦᱩᱭᱩᱜ ᱠᱟᱱᱟ, ᱡᱟᱦᱟᱸ ᱫᱚ ᱱᱚᱰᱮ ᱵᱚᱱ ᱧᱮᱞ ᱫᱟᱲᱮᱭᱟᱜ ᱠᱟᱱᱟ ᱚᱯᱥᱮᱱ ᱮ, ᱦᱮᱸ ᱥᱮ᱾ ᱚᱯᱥᱮᱱ ᱮ ᱢᱮᱱ ᱫᱚ 2002 ᱥᱟᱞ ᱨᱮ 101 ᱠᱟᱹᱦᱱᱤ ᱯᱩᱛᱷᱤ ᱫᱚ ᱯᱳᱭᱞᱳ ᱪᱷᱟᱯᱟ ᱥᱚᱫᱚᱨ ᱞᱮᱱ ᱛᱟᱦᱮᱸ ᱠᱟᱱᱟ᱾ ᱤᱱᱟᱹ ᱯᱚᱨᱮ ᱡᱟᱦᱟᱸ ᱠᱩᱠᱞᱤ ᱡᱮ ᱱᱚᱰᱮ ᱧᱮᱞ ᱛᱟᱵᱚᱱ ᱯᱮ, 52 ᱨᱮ ᱥᱮᱸᱜᱮᱞ ᱦᱚᱵᱚᱨ ᱠᱟᱛᱮᱧ ᱫᱟᱬᱟᱱ ᱠᱟᱱᱟ, ᱱᱚᱣᱟ ᱚᱱᱚᱬᱦᱮ ᱫᱮᱱ ᱚᱱᱚᱬᱦᱤᱭᱟᱹ ᱫᱚ ᱚᱠᱚᱭ ᱠᱟᱱᱟᱭ? ᱡᱮ ᱚᱯᱥᱮᱱ ᱱᱟᱢᱵᱟᱨ ᱵᱤ, ᱴᱷᱟᱠᱩᱨ ᱯᱨᱚᱥᱟᱫᱽ ᱢᱩᱨᱢᱩ ᱜᱚᱢᱠᱮ ᱱᱚᱣᱟ ᱫᱚ ᱮᱵᱷᱮᱱ ᱟᱲᱟᱝ ᱚᱱᱚᱬᱦᱮ ᱯᱩᱛᱷᱤ ᱠᱷᱚᱱ ᱱᱚᱣᱟ ᱚᱱᱚᱬᱦᱮ ᱫᱚ ᱦᱟᱛᱟᱣ ᱞᱮᱱᱟ, ᱦᱮᱸ ᱥᱮ, ᱮᱵᱚᱝ ᱱᱚᱣᱟ ᱫᱚ ᱴᱷᱟᱠᱩᱨ ᱯᱨᱚᱥᱟᱫᱽ ᱢᱩᱨᱢᱩ ᱜᱚᱢᱠᱮᱭᱟᱜ ᱚᱞ ᱚᱱᱚᱬᱦᱮ ᱠᱟᱱᱟ᱾ ᱤᱱᱟᱹ ᱯᱚᱨᱮ ᱡᱟᱦᱟᱸ 53 ᱱᱟᱢᱵᱟᱨ, ᱢᱚᱬᱮ ᱠᱚᱫᱚ ᱢᱚᱬᱮ ᱵᱚᱭᱦᱟ, ᱛᱩᱨᱩᱭ ᱠᱚᱫᱚ ᱛᱩᱨᱩᱭ ᱵᱚᱭᱦᱟ, ᱱᱚᱣᱟ ᱫᱚ ᱚᱠᱟ ᱥᱮᱨᱮᱧ ᱠᱟᱱᱟ? ᱥᱚᱨᱦᱟᱭ, ᱡᱟᱹᱛᱩᱨ, ᱨᱤᱸᱡᱷᱟᱹ ᱮᱵᱚᱝ ᱡᱷᱤᱠᱟᱹ᱾ ᱱᱚᱣᱟ ᱨᱮᱱᱟᱜ ᱡᱟᱦᱟᱸ ᱥᱮᱨᱮᱧ ᱨᱮᱱᱟᱜ ᱫᱚ ᱯᱩᱨᱟᱹ ᱫᱚ ᱵᱟᱹᱧ ᱧᱟᱢ ᱠᱟᱫᱟ, ᱚᱱᱟ ᱞᱮᱠᱟᱛᱮ ᱱᱚᱣᱟ ᱨᱮᱱᱟᱜ ᱛᱮᱞᱟ ᱫᱚ ᱵᱟᱹᱧ ᱮᱢᱮᱫ ᱠᱟᱱᱟ᱾ ᱤᱱᱟᱹ ᱯᱚᱨᱮ ᱡᱟᱦᱟᱸ ᱫᱚ ᱱᱚᱰᱮ 54 ᱱᱟᱢᱵᱟᱨ ᱠᱩᱠᱞᱤ, ᱡᱮ ᱱᱚᱣᱟ ᱫᱚ ᱦᱩᱭᱩᱜ ᱠᱟᱱᱟ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱢᱮᱱᱫᱚ ᱮ ᱤᱧᱟᱹᱜ ᱡᱟᱱᱟᱢ ᱨᱚᱲ ᱨᱮᱱᱟᱜ ᱚᱱᱚᱬᱦᱮ ᱛᱷᱟᱨ ᱠᱷᱚᱱ ᱱᱚᱣᱟ ᱚᱱᱚᱬᱦᱮ ᱫᱚ ᱦᱟᱛᱟᱣ ᱟᱠᱟᱱᱟ, ᱦᱮᱸᱥᱮ᱾ ᱛᱚ ᱱᱚᱣᱟ ᱞᱮᱠᱟᱛᱮ ᱧᱮᱞ ᱠᱮᱫᱟ ᱯᱮ ᱡᱮ 60ᱴᱤ ᱡᱟᱦᱟᱸ ᱠᱩᱠᱞᱤ ᱨᱮᱱᱟᱜ ᱛᱮᱞᱟ ᱠᱚ ᱥᱮ ᱢᱤᱫᱴᱟᱝ ᱥᱮ ᱵᱟᱨᱭᱟ ᱠᱩᱠᱞᱤ ᱨᱮᱱᱟᱜ ᱡᱚᱛᱷᱟᱛ ᱛᱮᱞᱟ ᱵᱟᱝ ᱧᱟᱢ ᱫᱟᱲᱮ ᱠᱟᱣᱫᱟ᱾ ᱛᱚ ᱱᱚᱣᱟ ᱞᱮᱠᱟᱛᱮ ᱧᱮᱞᱮᱫ ᱛᱟᱯᱮ ᱡᱮ ᱡᱟᱦᱟᱸᱭ ᱠᱚ ᱛᱮᱦᱮᱧ 14/9/2025 ᱨᱮ SSC ᱵᱤᱱᱤᱰ ᱯᱮ ᱮᱢ ᱠᱮᱫᱟ ᱮᱵᱚᱝ ᱥᱟᱱᱛᱟᱞᱤ ᱯᱮᱯᱟᱨ ᱵᱟᱠᱷᱨᱟ ᱛᱮ ᱱᱚᱣᱟ PG ᱞᱮᱵᱮᱞ ᱨᱮᱱᱟᱜ ᱟᱯᱮ ᱱᱚᱣᱟ ᱠᱩᱠᱞᱤ ᱥᱟᱠᱟᱢ ᱟᱯᱮ ᱡᱟᱦᱟᱸᱴᱟᱜ ᱥᱤᱨᱤᱡᱽ ᱠᱟᱱ ᱜᱮ, ᱟᱯᱮ ᱡᱩᱫᱤ ᱡᱟᱦᱟᱸᱴᱟᱜ ᱠᱟᱱ ᱵᱟᱝ, ᱠᱩᱠᱞᱤ ᱫᱚ ᱠᱤᱱᱛᱩ ᱢᱤᱫ ᱜᱮ ᱛᱟᱦᱮᱱᱟ, ᱦᱟᱸᱰᱮ ᱱᱟᱰᱮ ᱛᱟᱦᱮᱱᱟ᱾ ᱚᱱᱟ ᱞᱮᱠᱟᱛᱮ ᱟᱯᱮ ᱱᱚᱣᱟ ᱵᱷᱤᱰᱤᱭᱳ ᱧᱮᱞ ᱛᱟᱞᱟᱛᱮ ᱟᱯᱮ ᱟᱯᱮᱭᱟᱜ ᱠᱩᱠᱞᱤ ᱥᱟᱠᱟᱢ ᱨᱮᱱᱟᱜ ᱡᱟᱦᱟᱸ ᱛᱮᱞᱟ ᱠᱚ ᱧᱮᱞ ᱠᱟᱛᱮ ᱴᱷᱤᱠ ᱫᱟᱲᱮᱭᱟᱜᱼᱟ ᱯᱮ ᱡᱮ ᱛᱤᱱᱟᱹᱜ ᱱᱟᱢᱵᱟᱨ ᱯᱮ ᱥᱮ ᱛᱤᱱᱟᱹᱜ ᱥᱠᱳᱨ ᱦᱩᱭᱩᱜ ᱠᱟᱱ ᱛᱟᱯᱮᱭᱟ, ᱟᱯᱮ ᱯᱮ ᱧᱮᱞ ᱫᱟᱲᱮᱭᱟᱜᱼᱟ᱾ ᱮᱵᱚᱝ ᱛᱟᱭᱚᱢ ᱫᱟᱨᱟᱢ ᱡᱟᱦᱟᱸ ᱫᱚ ᱯᱚᱨᱥᱚᱫ ᱨᱮᱱᱟᱜ ᱡᱟᱦᱟᱸ ᱣᱮᱵᱥᱟᱭᱤᱴ ᱠᱟᱱᱟ, ᱚᱸᱰᱮ ᱠᱷᱚᱱ ᱟᱯᱮ ᱟᱨᱦᱚᱸ ᱯᱮ ᱢᱤᱞᱟᱹᱣ ᱫᱟᱲᱮᱭᱟᱜᱼᱟ, ᱦᱮᱸ ᱥᱮ᱾ ᱤᱧ ᱡᱟᱦᱟᱸ ᱞᱮᱠᱟ ᱛᱮᱞᱟ ᱠᱚᱧ ᱮᱢ ᱠᱮᱫᱟ 60ᱴᱤ ᱠᱩᱠᱞᱤ ᱨᱮᱱᱟᱜ, ᱛᱚ ᱱᱚᱣᱟ ᱫᱚ ᱢᱚᱴᱟᱢᱩᱴᱤ ᱞᱟᱹᱭ ᱜᱟᱱᱚᱜᱼᱟ, ᱢᱟᱱᱮ 98% ᱢᱟᱱᱮ ᱥᱚᱦᱤ ᱛᱮᱞᱟ ᱞᱮᱠᱟᱛᱮ ᱵᱟᱪᱷᱟᱣ ᱦᱩᱭ ᱠᱟᱱᱟ, ᱦᱮᱸ ᱥᱮ᱾ ᱛᱚ ᱢᱟ ᱮᱱᱠᱷᱟᱱ ᱥᱟᱱᱟᱢ ᱠᱚᱜᱮ ᱡᱟᱦᱟᱸᱭ ᱱᱚᱣᱟ ᱤᱭᱩᱴᱩᱵᱽ ᱪᱮᱱᱮᱞ ᱮᱠᱷᱚᱱ ᱟᱹᱣᱨᱤ ᱯᱮ ᱥᱟᱵᱥᱠᱨᱟᱭᱤᱵᱟ, ᱥᱟᱵᱥᱠᱨᱟᱭᱤᱵ ᱛᱟᱵᱚᱱ ᱯᱮ᱾ ᱟᱨ ᱚᱱᱠᱟ ᱞᱮᱠᱟᱛᱮ ᱱᱚᱝᱠᱟ ᱥᱟᱱᱛᱟᱲᱤ ᱵᱟᱠᱷᱨᱟ ᱛᱮ ᱱᱚᱝᱠᱟᱱᱟᱜ ᱢᱮᱱᱫᱚ ᱵᱷᱤᱰᱤᱭᱳ ᱯᱮ ᱧᱟᱢᱟ᱾